ᱥᱩᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱦᱚᱪᱚᱧ ᱢᱮ᱾ ᱫᱟᱲᱮ ᱟᱨ ᱟᱥ ᱟᱨᱚᱭ ᱛᱤᱧ ᱢᱮ, ᱯᱨᱚᱵᱷᱩᱧ ᱨᱩᱣᱟᱹᱲ ᱛᱟᱢ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱟᱹᱨᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱥᱟᱱᱟᱢ ᱠᱷᱚᱱ ᱢᱟᱲᱟᱝ ᱨᱮ ᱟᱯᱮ ᱥᱟᱱᱟᱢ ᱠᱚ ᱤᱧ ᱥᱮᱡ ᱠᱷᱚᱱ ᱟᱨ ᱤᱧᱟᱹᱜ ᱜᱷᱟᱨᱚᱸᱡᱽ ᱥᱮᱡ ᱠᱷᱚᱱ ᱢᱟᱱᱚᱛ ᱡᱚᱦᱟᱨᱤᱧ ᱮᱢᱟᱯᱮ ᱠᱟᱱᱟ᱾ ᱟᱨ ᱤᱥᱥᱚᱨ ᱵᱟᱵᱟ ᱦᱚᱸ ᱱᱚᱣᱟ ᱢᱚᱡᱽ ᱟᱹᱫ ᱧᱩᱛᱩᱢ ᱛᱮ ᱟᱹᱰᱤ ᱜᱩᱱᱢᱟᱱ ᱡᱚᱦᱟᱨᱤᱧ ᱮᱢᱟᱣᱟᱭ ᱠᱟᱱᱟᱧ, ᱥᱟᱨᱦᱟᱣ ᱫᱮ ᱠᱟᱱᱟ᱾ ᱟᱥᱚᱜ ᱠᱟᱹᱱᱟᱹᱧ ᱟᱯᱮ ᱥᱟᱱᱟᱢ ᱠᱚ ᱱᱤᱭᱟᱹ ᱚᱠᱛᱮ ᱦᱟᱹᱵᱤᱡ ᱱᱟᱯᱟᱭ ᱜᱮ ᱢᱮᱱᱟᱜ ᱯᱮᱭᱟ᱾ ᱟᱫᱚ ᱤᱥᱥᱚᱨ ᱵᱟ ᱟᱹᱛ ᱮ ᱮᱢ ᱠᱟᱣᱟᱫ ᱵᱚᱱᱟ ᱩᱱᱤᱭᱟᱜ ᱠᱟᱛᱷᱟ ᱟᱸᱡᱚᱢ ᱞᱟᱹᱜᱤᱫ᱾ ᱫᱮᱞᱟ ᱟᱫᱚ ᱤᱥᱥᱚᱨᱟᱜ ᱠᱟᱛᱷᱟ ᱠᱷᱚᱱ ᱵᱚᱱ ᱜᱟᱞᱢᱟᱨᱟᱜᱼᱟ᱾ ᱟᱫᱚ ᱢᱟᱲᱟᱝ ᱨᱮᱵᱚᱱ ᱠᱚᱭᱟ, ᱟᱨ ᱠᱚᱭ ᱡᱚᱝ ᱛᱮ ᱟᱵᱚ ᱫᱚ ᱛᱮᱦᱮᱧ ᱱᱚᱣᱟ ᱤᱥᱥᱚᱨᱟᱜ ᱠᱟᱛᱷᱟ ᱟᱸᱡᱚᱢ ᱞᱟᱹᱜᱤᱫ ᱵᱚᱱ ᱥᱟᱯᱲᱟᱜᱼᱟ᱾ ᱫᱮᱞᱟ ᱟᱵᱚᱣᱟᱜ ᱢᱮᱫ ᱵᱚᱱ ᱡᱟᱹᱯᱤᱫ ᱛᱮ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ᱾ ᱟᱞᱮ ᱡᱚᱛᱚ ᱠᱚᱦᱚᱸ ᱱᱟᱯᱟᱭᱮᱢ ᱫᱚᱦᱚ ᱟᱠᱟᱫ ᱞᱮᱭᱟ ᱯᱨᱚᱵᱷᱩ, ᱟᱨ ᱱᱚᱣᱟ ᱟᱹᱛ ᱮᱢ ᱫᱟᱱ ᱟᱫ ᱞᱮᱭᱟ ᱡᱮ ᱟᱢᱟᱜ ᱠᱟᱛᱷᱟ ᱠᱷᱚᱱ ᱞᱮ ᱜᱟᱱᱰᱚᱱ ᱫᱟᱲᱮᱭᱟᱜ᱾ ᱟᱞᱮ ᱥᱟᱱᱟᱢ ᱠᱚ ᱵᱷᱚᱨ ᱞᱮᱢᱮ, ᱟᱢᱨᱮᱱ ᱜᱩᱛᱤ ᱞᱟᱲᱪᱟᱲᱮ ᱢᱮ, ᱟᱸᱡᱚᱢ ᱡᱚᱛᱚ ᱦᱚᱲ ᱠᱚᱜᱮ ᱵᱷᱚᱨ ᱠᱚᱢᱮ ᱯᱨᱚᱵᱷᱩ᱾ ᱟᱠᱚᱴᱟᱜ ᱠᱚ ᱛᱟᱢᱟ ᱟᱨ ᱡᱚᱛᱚ ᱞᱮᱠᱟᱱᱟᱜ ᱵᱟᱝ ᱜᱟᱱᱚᱜᱼᱟ ᱠᱚ, ᱚᱱᱮ ᱚᱱᱠᱟ ᱫᱚ ᱟᱢᱟᱜ ᱠᱟᱛᱷᱟ ᱟᱸᱡᱚᱢ ᱠᱷᱚᱱᱮ ᱥᱟᱺᱜᱤᱧ ᱫᱟᱲᱮᱣᱟᱞᱮ᱾ ᱯᱨᱚᱵᱷᱩ ᱡᱤᱥᱩ ᱧᱩᱛᱩᱢ ᱛᱮᱞᱮ ᱦᱩᱠᱩᱢᱟᱜ ᱠᱟᱱᱟ, ᱚᱱᱟ ᱥᱟᱺᱜᱤᱧ ᱮᱠᱟᱭ ᱵᱟᱲᱮ ᱛᱟᱦᱮᱱ ᱢᱟ᱾ ᱵᱟᱵᱟ, ᱟᱢ ᱜᱮ ᱪᱟᱞᱟᱣ ᱞᱮᱢ, ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱦᱚᱨ ᱠᱚᱭ ᱡᱚᱝ ᱵᱟᱵᱟ, ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱢᱟᱛᱷᱟᱭᱟᱜ ᱵᱷᱟᱜᱮ ᱥᱚᱢᱵᱟᱫ ᱟᱨ ᱚᱱᱟ ᱨᱮᱭᱟᱜ 5ᱭᱟᱜ ᱦᱟᱹᱴᱤᱧ, ᱯᱟᱹᱦᱤᱞ ᱠᱟᱹᱞᱤ ᱠᱷᱚᱱ 12 ᱠᱟᱹᱞᱤ ᱵᱚᱱ ᱯᱟᱲᱦᱟᱣᱟ᱾ ᱟᱨ ᱚᱱᱮ ᱚᱱᱟ ᱠᱷᱚᱱ ᱜᱮ ᱟᱵᱚ ᱫᱚ ᱤᱥᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣᱟ᱾ ᱱᱚᱰᱮ ᱫᱚ ᱱᱚᱝᱠᱟ ᱚᱞ ᱟᱠᱟᱱᱟ, ᱡᱤᱥᱩ ᱫᱚ ᱟᱹᱰᱤ ᱩᱛᱟᱹᱨ ᱦᱚᱲᱮ ᱧᱮᱞ ᱠᱮᱫ ᱠᱚ ᱠᱷᱟᱱ ᱵᱩᱨᱩ ᱛᱮᱭᱮ ᱫᱮᱡ ᱮᱱᱟ᱾ ᱟᱨᱮ ᱫᱩᱲᱩᱵ ᱮᱱ ᱠᱷᱟᱱ ᱟᱡ ᱨᱮᱱ ᱪᱮᱞᱟ ᱠᱚ ᱦᱚᱸ ᱩᱱᱤ ᱴᱷᱮᱱ ᱠᱚ ᱦᱮᱡ ᱥᱩᱨ ᱮᱱᱟ᱾ ᱩᱱᱨᱮ ᱩᱱᱤ ᱫᱚ ᱪᱮᱞᱟ ᱠᱚ ᱱᱚᱝᱠᱟ ᱢᱮᱱ ᱠᱟᱛᱮ ᱪᱮᱫ ᱟᱠᱚᱭ ᱮᱦᱚᱵ ᱮᱱᱟ, ᱢᱚᱱ ᱨᱮ ᱨᱮᱸᱜᱮᱡᱚᱜ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱫᱩᱠᱚᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱡᱤᱣᱤ ᱨᱟᱲᱮᱡ ᱠᱚ ᱧᱟᱢᱟ᱾ ᱢᱟᱹᱦᱤᱨ ᱠᱚᱜᱮ ᱠᱚ ᱵᱷᱟᱹᱜᱟᱱᱟ, ᱮᱱᱛᱮ ᱫᱷᱟᱹᱨᱛᱤ ᱫᱚ ᱩᱱᱠᱩ ᱜᱮᱠᱚ ᱟᱹᱭᱫᱟᱹᱨᱤ ᱡᱚᱝᱟ᱾ ᱢᱚᱱ ᱟᱨ ᱚᱱᱛᱚᱨ ᱛᱮ ᱤᱥᱥᱚᱨᱟᱜ ᱥᱟᱱᱟ ᱞᱮᱠᱟ ᱪᱟᱞᱟᱜ ᱠᱚᱜᱮ ᱠᱚ ᱵᱷᱟᱹᱜᱟᱱᱟ, ᱮᱱᱛᱮ ᱩᱱᱠᱩᱣᱟᱜ ᱢᱚᱱᱮ ᱡᱚᱝᱟᱜ ᱫᱚ ᱯᱩᱨᱟᱹᱜ ᱛᱟᱠᱚᱣᱟ᱾ ᱢᱟᱭᱟᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱢᱟᱭᱟ ᱠᱚ ᱧᱟᱢᱟ᱾ ᱚᱠᱚᱭᱟᱜ ᱚᱱᱛᱚᱨ ᱠᱷᱟᱹᱴᱤ ᱜᱮᱛᱟ ᱠᱚ, ᱩᱱᱠᱩ ᱜᱮᱠᱚ ᱵᱷᱟᱹᱜᱟᱱᱟ, ᱮᱱᱛᱮ ᱩᱱᱠᱩ ᱫᱚ ᱤᱥᱥᱚᱨ ᱠᱚ ᱧᱮᱞᱮᱭᱟ᱾ ᱥᱩᱞᱩᱠᱚᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱤᱥᱥᱚᱨ ᱨᱮᱱ ᱦᱚᱯᱚᱱ ᱠᱚ ᱠᱚ ᱧᱩᱢᱩᱜᱚᱜᱼᱟ᱾ ᱫᱷᱚᱨᱚᱢ ᱤᱭᱟᱹᱛᱮ ᱥᱟᱱᱛᱟᱣ ᱟᱨ ᱠᱷᱮᱫ ᱚᱪᱚᱜ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱵᱷᱟᱹᱜᱟᱱ ᱜᱮᱭᱟ ᱯᱮ, ᱤᱧ ᱤᱭᱟᱹᱛᱮ ᱦᱚᱲ ᱠᱚ ᱚᱯᱚᱢᱟᱱ ᱟᱨ ᱠᱚ ᱥᱟᱱᱛᱟᱣ ᱞᱮᱯᱮ ᱨᱮ, ᱟᱨ ᱟᱹᱣᱲᱤᱭᱟᱜ ᱛᱮ ᱥᱟᱱᱟᱢ ᱞᱮᱠᱟᱱ ᱵᱟᱹᱲᱤᱡ ᱟᱜ ᱨᱮᱭᱟᱝ ᱠᱚ ᱨᱚᱲ ᱞᱮᱯᱮ ᱨᱮ, ᱟᱯᱮ ᱫᱚ ᱨᱟᱹᱥᱠᱟᱹ ᱟᱨ ᱦᱩᱞᱟᱹᱥᱚᱜ ᱯᱮ, ᱮᱱᱛᱮ ᱥᱮᱨᱢᱟ ᱨᱮ ᱟᱯᱮ ᱞᱟᱹᱜᱤᱫ ᱢᱟᱨᱟᱝ ᱠᱩᱲᱟᱹᱭ ᱢᱮᱱᱟᱜᱼᱟ᱾ ᱮᱱᱛᱮ ᱟᱯᱮ ᱞᱟᱦᱟ ᱚᱠᱚᱭ ᱱᱟᱹᱵᱤ ᱠᱚᱠᱚ ᱛᱟᱦᱮᱸ ᱠᱟᱱ, ᱩᱱᱠᱩ ᱦᱚᱸ ᱱᱚᱝᱠᱟ ᱜᱮᱠᱚ ᱥᱟᱱᱛᱟᱣ ᱞᱮᱫ ᱠᱚᱣᱟ᱾ ᱤᱥᱥᱚᱨᱮ ᱥᱟᱨᱦᱟᱣ ᱠᱚᱜ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧ ᱫᱚᱵᱚᱱ ᱜᱟᱞᱢᱟᱨᱟᱜᱼᱟ ᱟᱨ ᱚᱱᱟ ᱨᱮᱭᱟᱜ ᱥᱤᱨᱥᱚᱠ ᱥᱮ ᱵᱚᱦᱚᱜ ᱠᱟᱛᱷᱟ ᱫᱚ ᱵᱚᱱ ᱢᱮᱱ ᱦᱚᱪᱚᱭᱮᱫᱟ ᱡᱮ ᱥᱟᱹᱨᱤ ᱫᱷᱚᱨᱚᱢ ᱫᱚ ᱪᱮᱫ ᱠᱟᱱᱟ? ᱥᱟᱹᱨᱤ ᱫᱷᱚᱨᱚᱢ ᱫᱚ ᱪᱮᱫ ᱠᱟᱱᱟ? ᱚᱱᱟ ᱵᱚᱦᱚᱜ ᱠᱟᱛᱷᱟ ᱟᱵᱚ ᱫᱚᱵᱚᱱ ᱚᱱᱟ ᱥᱟᱞᱟᱜ ᱵᱚᱱ ᱜᱟᱞᱢᱟᱨᱟᱜᱼᱟ᱾ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱠᱷᱚᱱ 7ᱭᱟᱜ ᱦᱟᱹᱴᱤᱧ ᱨᱮ ᱚᱠᱟ ᱚᱞ ᱠᱟᱱ, ᱚᱱᱟ ᱫᱚ ᱵᱩᱨᱩ ᱵᱤᱱᱛᱤ ᱠᱚ ᱢᱮᱛᱟᱣᱟᱜᱼᱟ᱾ ᱦᱤᱱᱫᱤ ᱛᱮᱵᱚᱱ ᱢᱮᱱᱠᱷᱟᱱ ᱯᱟᱦᱟᱲᱤ ᱩᱯᱫᱮᱥ ᱠᱚ ᱢᱮᱛᱟᱣᱟᱜᱼᱟ᱾ ᱪᱮᱫᱟᱜ ᱡᱮ ᱱᱚᱣᱟ ᱠᱚ ᱠᱟᱛᱷᱟ ᱡᱤᱥᱩ ᱢᱟᱹᱥᱤ ᱫᱚ ᱵᱩᱨᱩ ᱪᱚᱴ ᱨᱮ ᱠᱷᱚᱱ ᱟᱡ ᱨᱮᱱ ᱪᱮᱞᱟ ᱠᱚᱭ, ᱥᱮ ᱵᱚᱱ ᱢᱮᱱᱟ ᱵᱩᱨᱩ ᱪᱚᱴ ᱨᱮ ᱟᱡ ᱨᱮᱱ ᱪᱮᱞᱟ ᱠᱚᱭ ᱪᱮᱫ ᱟᱠᱚ ᱠᱟᱱ ᱛᱟᱦᱮᱸ ᱠᱟᱱᱟ᱾ ᱚᱱᱟ ᱟᱵᱚ ᱫᱚᱵᱚᱱ ᱯᱟᱲᱦᱟᱣ ᱧᱟᱢᱮᱫ ᱠᱟᱱᱟ᱾ ᱛᱮᱦᱮᱧ ᱫᱚ ᱟᱵᱚ ᱢᱟᱛᱷᱟᱭᱟᱜ ᱵᱷᱟᱜᱮ ᱥᱚᱢᱵᱟᱫ 5ᱭᱟ ᱦᱟᱹᱴᱤᱧ ᱟᱨ ᱚᱱᱟ ᱨᱮᱭᱟᱜ ᱯᱟᱹᱦᱤᱞ ᱠᱟᱹᱞᱤ ᱠᱷᱚᱱ 12 ᱠᱟᱹᱞᱤ ᱠᱷᱚᱱ ᱜᱟᱞᱢᱟᱨᱟᱣ ᱞᱟᱹᱜᱤᱫ ᱟᱵᱚ ᱫᱚᱵᱚᱱ ᱵᱟᱪᱷᱟᱣ ᱠᱟᱫᱟ᱾ ᱟᱨ ᱟᱵᱚ ᱫᱚ ᱱᱚᱣᱟ ᱥᱟᱹᱨᱤ ᱫᱷᱚᱨᱚᱢ ᱪᱮᱫ ᱠᱟᱱᱟ ᱢᱮᱱᱛᱮ ᱚᱱᱟ ᱜᱟᱞᱢᱟᱨᱟᱣ ᱞᱟᱹᱜᱤᱫ ᱟᱵᱚ ᱫᱚᱵᱚᱱ ᱠᱩᱨᱩᱢᱩᱴᱩᱭᱟ᱾ ᱱᱚᱣᱟ ᱦᱟᱹᱴᱤᱧ ᱨᱮ ᱡᱤᱥᱩ ᱢᱟᱹᱥᱤ ᱫᱚ ᱟᱡ ᱨᱮᱱ ᱪᱮᱞᱟ ᱠᱚ ᱥᱟᱹᱨᱤ ᱫᱷᱚᱨᱚᱢ ᱵᱟᱵᱚᱫ ᱛᱮᱭᱮ ᱞᱟᱹᱭ ᱠᱚ ᱠᱟᱱ ᱛᱟᱦᱮᱸᱜᱼᱟ, ᱜᱟᱞᱢᱟᱨᱟᱣ ᱠᱚ ᱠᱟᱱ ᱛᱟᱦᱮᱸᱜᱼᱟ᱾ ᱟᱨ ᱡᱩᱫᱤ ᱱᱚᱣᱟ ᱦᱟᱹᱴᱤᱧ ᱨᱮᱭᱟᱜ, ᱢᱮᱛᱟᱜ ᱢᱮ, ᱱᱚᱣᱟ 5 ᱚᱫᱷᱭᱟᱭ, ᱢᱟᱹᱛᱤ 5 ᱚᱫᱷᱭᱟᱭ ᱨᱮᱭᱟᱜ ᱟᱥᱚᱞ ᱠᱟᱹᱞᱤ ᱥᱮ ᱟᱥᱚᱞ ᱯᱚᱫ ᱵᱚᱱ ᱢᱮᱱ ᱞᱮᱠᱷᱟᱱ, ᱚᱱᱟ ᱫᱚ 20 ᱠᱟᱹᱞᱤ ᱠᱟᱱᱟ᱾ ᱢᱮᱛᱟᱜ ᱢᱟᱛᱷᱟᱭᱟᱜ ᱵᱷᱟᱜᱮ ᱥᱚᱢᱵᱟᱫ 5 ᱦᱟᱹᱴᱤᱧ ᱟᱨ 20 ᱠᱟᱹᱞᱤ᱾ ᱚᱸᱰᱮ ᱚᱱᱟ ᱠᱟᱱᱟ ᱱᱚᱣᱟ ᱢᱤᱫᱴᱮᱱ ᱛᱷᱤᱢ ᱥᱮ ᱵᱚᱱ ᱢᱮᱱᱟ ᱢᱮᱱ ᱵᱷᱟᱨᱥ ᱫᱚ᱾ ᱚᱸᱰᱮ ᱫᱚ ᱚᱞ ᱠᱟᱱᱟ ᱡᱮ, "ᱤᱧᱤᱧ ᱢᱮᱛᱟ ᱯᱮ ᱠᱟᱱᱟ, ᱟᱯᱮᱭᱟᱜ ᱫᱷᱚᱨᱚᱢ ᱫᱚ ᱯᱷᱟᱹᱨᱤᱥᱤ ᱠᱚ ᱟᱨ ᱥᱚᱥᱛᱚᱨ ᱵᱟᱰᱟᱭ ᱠᱚ ᱠᱷᱚᱱ ᱵᱟᱝ ᱥᱚᱨᱚᱥ ᱞᱮᱱ ᱛᱟᱯᱮ ᱠᱷᱟᱱ, ᱟᱯᱮ ᱫᱚ ᱥᱮᱨᱢᱟ ᱨᱟᱡᱽ ᱨᱮ ᱚᱦᱚ ᱜᱮᱯᱮ ᱵᱚᱞᱚ ᱫᱟᱲᱮ ᱞᱮᱱᱟ᱾" ᱡᱤᱥᱩ ᱢᱟᱹᱥᱤ ᱟᱡ ᱨᱮᱱ ᱪᱮᱞᱟ ᱠᱚ ᱢᱮᱱ ᱢᱮᱛᱟ ᱠᱚ ᱠᱟᱱᱟ ᱡᱮ ᱟᱯᱮᱭᱟᱜ ᱫᱷᱚᱨᱚᱢ ᱫᱚ ᱯᱷᱟᱹᱨᱤᱥᱤ ᱠᱚ ᱟᱨ ᱥᱚᱥᱛᱚᱨ ᱵᱟᱰᱟᱭ ᱠᱚ, ᱢᱮᱛᱟᱜ ᱢᱮ ᱫᱷᱟᱹᱨᱛᱤ ᱨᱮᱱ ᱮᱴᱟᱜ ᱦᱚᱲ ᱠᱚ, ᱮᱴᱟᱜ ᱡᱟᱹᱛ ᱨᱮᱱ ᱠᱚ ᱚᱠᱟ ᱠᱚ ᱫᱷᱚᱨᱚᱢᱮᱫ ᱠᱟᱱ, ᱚᱱᱟ ᱠᱚ ᱠᱷᱚᱱ ᱵᱟᱝ ᱥᱚᱨᱚᱥ ᱞᱮᱱᱠᱷᱟᱱ ᱥᱮᱨᱢᱟ ᱡᱤᱭᱚᱱ ᱛᱮ ᱚᱦᱚᱯᱮ ᱵᱚᱞᱚ ᱫᱟᱲᱮ ᱞᱮᱱᱟ᱾ ᱩᱱ ᱚᱠᱛᱮ ᱨᱮᱱ ᱫᱷᱚᱨᱚᱢ ᱟᱹᱭᱩᱨ ᱠᱚ ᱚᱠᱟ ᱫᱷᱚᱨᱚᱢ ᱛᱟᱦᱮᱸ ᱠᱟᱱ ᱛᱟᱠᱚ, ᱚᱠᱟ ᱫᱷᱚᱨᱚᱢ ᱞᱮᱠᱟ ᱡᱤᱵᱚᱱ ᱠᱚ ᱠᱷᱮᱢᱟᱣᱮᱫ ᱠᱟᱱ ᱛᱟᱦᱮᱸᱱ, ᱚᱱᱟ ᱫᱚ ᱮᱠᱮᱱ ᱩᱫᱩᱜᱚᱜ ᱫᱷᱚᱨᱚᱢ ᱛᱟᱦᱮᱸ ᱠᱟᱱᱟ᱾ ᱚᱱᱮ ᱚᱠᱟᱴᱟᱜ ᱫᱚ ᱟᱹᱱ ᱞᱮᱠᱟ ᱛᱮᱭᱟᱜ ᱫᱷᱚᱨᱚᱢ ᱛᱟᱦᱮᱸ ᱠᱟᱱᱟ᱾ ᱢᱮᱱᱠᱷᱟᱱ ᱡᱤᱥᱩ ᱢᱟᱹᱥᱤ ᱚᱠᱟᱴᱟᱜ ᱫᱷᱚᱨᱚᱢ ᱵᱟᱵᱚᱫ ᱛᱮᱭᱮ ᱜᱟᱞᱢᱟᱨᱟᱣ ᱠᱟᱱ, ᱚᱱᱟ ᱫᱚ ᱥᱟᱹᱨᱤ ᱫᱷᱚᱨᱚᱢ ᱟᱨ ᱡᱤᱣᱮᱫ ᱫᱷᱚᱨᱚᱢ ᱠᱟᱱᱟ᱾ ᱚᱱᱮ ᱚᱠᱟᱴᱟᱜ ᱫᱚ ᱚᱱᱛᱚᱨ ᱠᱷᱚᱱ ᱩᱰᱩᱠᱚᱜ ᱠᱟᱱ᱾ ᱟᱵᱚ ᱫᱚ ᱛᱮᱦᱮᱧ, ᱟᱵᱚ ᱫᱚ ᱤᱥᱟᱹᱭ ᱫᱷᱚᱨᱚᱢ, ᱵᱤᱫᱤᱱ ᱫᱷᱚᱨᱚᱢ ᱥᱮ ᱢᱩᱥᱞᱤᱢ ᱫᱷᱚᱨᱚᱢ, ᱚᱱᱟ ᱫᱚ ᱵᱟᱵᱚᱱ ᱜᱟᱞᱢᱟᱨᱟᱜ ᱠᱟᱱᱟ᱾ ᱢᱮᱛᱟᱜ ᱢᱮ, ᱨᱤᱞᱤᱡᱚᱱ ᱫᱚ ᱵᱟᱵᱚᱱ ᱜᱟᱞᱢᱟᱨᱟᱜ ᱠᱟᱱᱟ᱾ ᱵᱤᱪᱠᱚᱢ ᱦᱤᱱᱫᱤ ᱛᱮ ᱚᱠᱟᱴᱟᱜ ᱥᱚᱵᱫᱚ ᱠᱟᱱᱟ, ᱚᱱᱟ ᱫᱚ ᱫᱷᱟᱨᱢᱤᱠᱛᱟ ᱠᱟᱱᱟ, ᱥᱟᱱᱛᱟᱞᱤ ᱛᱮᱫᱚ ᱫᱷᱚᱨᱚᱢ, ᱟᱨ ᱤᱝᱨᱮᱡᱤ ᱨᱮᱭᱟᱜ ᱵᱷᱟᱥᱟ ᱛᱮᱵᱚᱱ ᱢᱮᱱ ᱞᱮᱠᱷᱟᱱ, ᱤᱝᱨᱮᱡᱤ ᱯᱟᱹᱨᱥᱤ ᱫᱚ ᱨᱟᱭᱪᱮᱥᱱᱮᱥ, ᱚᱱᱟ ᱵᱟᱵᱚᱫ ᱛᱮ ᱟᱵᱚ ᱫᱚᱵᱚᱱ ᱜᱟᱞᱢᱟᱨᱟᱣ ᱠᱟᱱᱟ᱾ ᱩᱱᱠᱩ ᱯᱷᱟᱹᱨᱤᱥᱤ ᱠᱚᱫᱚ ᱮᱠᱮᱱ ᱩᱫᱩᱜᱚᱜ ᱫᱷᱚᱨᱚᱢ ᱠᱚ ᱛᱟᱦᱮᱸ ᱠᱟᱱ ᱛᱟᱠᱚᱣᱟ᱾ ᱠᱟᱹᱴᱤᱡ ᱠᱟᱹᱴᱤᱡ ᱠᱟᱛᱷᱟ ᱵᱮᱵᱷᱟᱨ ᱫᱚ ᱟᱹᱰᱤ ᱚᱱᱟ ᱠᱚ ᱟᱹᱨᱤᱵᱟᱸᱫᱤᱭᱮᱫ ᱠᱟᱱ ᱛᱟᱦᱮᱸᱜᱼᱟ, ᱢᱮᱱᱠᱷᱟᱱ ᱚᱱᱛᱚᱨ ᱨᱮᱭᱟᱜ ᱥᱮᱵᱚᱱ ᱢᱮᱱᱟ ᱪᱚᱨᱤᱛᱨᱚ, ᱚᱠᱟᱴᱟᱜ ᱠᱮᱨᱮᱠᱴᱟᱨ ᱠᱟᱱ, ᱚᱱᱟ ᱫᱚ ᱵᱟᱠᱚ ᱫᱷᱮᱭᱟᱱᱟᱜ ᱠᱟᱱᱟ᱾ ᱠᱟᱹᱴᱤᱡ ᱠᱟᱹᱴᱤᱡ ᱵᱮᱵᱷᱟᱨ ᱠᱚ, ᱟᱪᱚᱨᱚᱱ ᱠᱚ, ᱚᱱᱟ ᱫᱚᱠᱚ ᱫᱷᱮᱭᱟᱱᱟᱜ ᱠᱟᱱ ᱛᱟᱦᱮᱸᱜᱼᱟ᱾ ᱱᱚᱣᱟ ᱵᱤᱱ ᱵᱟᱰᱟᱭ ᱛᱩᱞᱩᱡ ᱦᱚᱸ ᱡᱮ ᱚᱠᱟᱴᱟᱜ ᱵᱮᱵᱷᱟᱨ ᱥᱚᱫᱚᱨᱚᱜ ᱠᱟᱱ, ᱚᱱᱟ ᱫᱚ ᱪᱚᱨᱤᱛᱨᱚ ᱠᱷᱚᱱ ᱜᱮ ᱦᱤᱡᱩᱜ ᱠᱟᱱᱟ ᱢᱮᱱᱛᱮ᱾ ᱡᱤᱥᱩ ᱢᱟᱹᱥᱤ ᱫᱚ ᱚᱱᱟ ᱤᱭᱟᱹ ᱛᱮᱜᱮ ᱟᱡ ᱨᱮᱱ ᱪᱮᱞᱟ ᱠᱚ, ᱵᱤᱥᱮᱥ ᱠᱟᱭᱛᱮ ᱱᱚᱣᱟ ᱠᱟᱛᱷᱟ ᱫᱚ ᱟᱡ ᱨᱮᱱ ᱪᱮᱞᱟ ᱠᱚ, ᱟᱡ ᱠᱚ ᱯᱟᱸᱡᱟᱭᱮᱫᱮ ᱠᱟᱱ, ᱩᱱᱠᱩ ᱛᱩᱞᱩᱡ ᱮ ᱜᱟᱞᱢᱟᱨᱟᱜ ᱠᱟᱱᱟ᱾ ᱱᱚᱣᱟ ᱫᱚ ᱚᱵᱤᱥᱣᱟᱥᱤ ᱠᱚ ᱞᱟᱹᱜᱤᱫ ᱫᱚ ᱵᱟᱭ ᱨᱚᱲ ᱞᱮᱫᱟ ᱥᱮ ᱵᱟᱭ ᱜᱟᱞᱢᱟᱨᱟᱣ ᱠᱚ ᱠᱟᱱ ᱛᱟᱦᱮᱸᱜᱼᱟ᱾ ᱟᱡ ᱨᱮᱱ ᱪᱮᱞᱟ ᱠᱚ ᱱᱚᱣᱟ ᱫᱚ ᱢᱩᱞ ᱨᱩᱯ ᱛᱮ ᱩᱱ ᱫᱚᱭ ᱪᱮᱫ ᱟᱫ ᱠᱚᱣᱟ᱾ ᱟᱨ ᱱᱚᱣᱟ ᱫᱚ ᱛᱮᱦᱮᱧ ᱟᱵᱚ ᱦᱚᱸ ᱱᱚᱣᱟ ᱵᱚᱱ ᱪᱤᱠᱟᱭᱮᱫ ᱠᱟᱱᱟ ᱵᱚᱱ, ᱪᱮᱫ ᱮᱫ ᱠᱟᱱᱟ ᱵᱚᱱ᱾ ᱟᱫᱚ ᱱᱚᱣᱟ ᱦᱟᱹᱴᱤᱧ ᱨᱮ, ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱨᱮ ᱟᱵᱚ ᱵᱚᱱ ᱧᱮᱞ ᱞᱮᱠᱷᱟᱱ, ᱫᱷᱚᱨᱚᱢ ᱵᱟᱵᱚᱫ ᱛᱮ, ᱥᱟᱹᱨᱤ ᱫᱷᱚᱨᱚᱢ ᱵᱟᱵᱚᱫ ᱛᱮ ᱥᱮ ᱡᱤᱣᱛᱤᱭᱟᱜ ᱫᱷᱚᱨᱚᱢ ᱵᱟᱵᱚᱫ ᱛᱮ ᱯᱮᱭᱟ ᱜᱟᱱ ᱯᱩᱥᱴᱟᱹᱣ ᱠᱟᱛᱷᱟ ᱢᱮᱱᱟᱜᱼᱟ᱾ ᱢᱮᱱᱠᱷᱟᱱ ᱛᱮᱦᱮᱧ ᱯᱮᱱᱮ ᱯᱩᱥᱴᱟᱹᱣ ᱠᱟᱛᱷᱟ ᱫᱚ ᱵᱟᱵᱚᱱ ᱧᱮᱞᱟ, ᱮᱠᱮᱱ ᱢᱤᱫᱴᱮᱱ ᱛᱮᱦᱮᱧ ᱫᱚᱵᱚᱱ ᱜᱟᱞᱢᱟᱨᱟᱣᱟ᱾ ᱟᱫᱚ ᱥᱟᱹᱨᱤ ᱫᱷᱚᱨᱚᱢ ᱫᱚ ᱪᱮᱫ ᱠᱟᱱᱟ? ᱟᱵᱚ ᱫᱚ ᱱᱚᱣᱟ ᱵᱚᱱ ᱜᱟᱞᱢᱟᱨᱟᱣ ᱠᱟᱱᱟ᱾ ᱱᱚᱣᱟ ᱥᱟᱹᱨᱤ ᱫᱷᱚᱨᱚᱢ ᱫᱚ ᱪᱮᱫ ᱠᱟᱱᱟ? ᱥᱟᱹᱨᱤ ᱫᱷᱚᱨᱚᱢ ᱫᱚ ᱢᱤᱫᱴᱮᱱ ᱵᱮᱵᱷᱟᱨ ᱠᱟᱱᱟ, ᱥᱮ ᱟᱪᱟᱨ ᱵᱮᱵᱷᱟᱨ ᱠᱟᱱᱟ᱾ ᱚᱠᱟ ᱞᱮᱠᱟᱱᱟᱜ ᱵᱮᱵᱷᱟᱨ? ᱚᱱᱮ ᱚᱱᱟᱴᱟᱜ ᱵᱮᱣᱦᱟᱨ, ᱚᱱᱮ ᱚᱠᱟᱴᱟᱜ ᱫᱚ ᱢᱚᱨᱟᱞᱤ, ᱥᱮᱵᱚᱱ ᱢᱮᱱᱟ ᱱᱮᱭᱛᱤᱠ ᱨᱩᱯ ᱛᱮ ᱴᱷᱤᱠ ᱜᱮ, ᱴᱷᱤᱠ ᱴᱷᱟᱠ ᱜᱮ᱾ ᱚᱱᱟ ᱵᱮᱣᱦᱟᱨ, ᱚᱠᱟᱴᱟᱜ ᱵᱮᱣᱦᱟᱨ ᱫᱚ ᱤᱥᱚᱨᱟᱜ ᱠᱟᱛᱷᱟ ᱛᱩᱞᱩᱡ ᱡᱩᱲᱤᱜ ᱠᱟᱱ᱾ ᱚᱱᱮ ᱚᱠᱟᱴᱟᱜ ᱵᱮᱣᱦᱟᱨ, ᱚᱠᱟᱴᱟᱜ ᱵᱮᱣᱦᱟᱨ ᱛᱮ ᱟᱵᱚᱣᱟᱜ ᱪᱟᱞ ᱪᱚᱞᱚᱱ ᱥᱮ ᱟᱵᱚᱣᱟᱜ ᱪᱚᱨᱤᱛᱨᱚ ᱪᱤᱠᱟᱹᱜ ᱠᱟᱱ, ᱥᱚᱫᱚᱨᱚᱜ ᱠᱟᱱ, ᱚᱱᱟᱴᱟᱜ ᱵᱮᱣᱦᱟᱨ ᱵᱟᱵᱚᱛ ᱜᱮ, ᱥᱮᱵᱚᱱ ᱢᱮᱱᱟ ᱚᱱᱟᱜᱮ ᱥᱟᱹᱨᱤ ᱫᱷᱚᱨᱚᱢ, ᱚᱠᱟᱴᱟᱜ ᱫᱚ ᱵᱮᱣᱦᱟᱨ ᱠᱟᱱ, ᱚᱱᱟ ᱵᱟᱵᱚᱛ ᱜᱮ ᱟᱵᱚ ᱫᱚ ᱛᱮᱦᱮᱧ ᱫᱚᱵᱚᱱ ᱜᱟᱞᱢᱟᱨᱟᱣ ᱞᱟᱹᱜᱤᱫ᱾ ᱱᱚᱰᱮ 3 ᱠᱟᱹᱞᱤ ᱠᱷᱚᱱ, ᱢᱟᱛᱷᱟᱭᱟᱜ ᱵᱷᱟᱜᱮ ᱥᱚᱢᱵᱟᱫ 5 ᱦᱟᱹᱴᱤᱧ ᱟᱨ 3 ᱠᱟᱹᱞᱤ ᱠᱷᱚᱱ 12 ᱠᱟᱹᱞᱤ ᱦᱟᱹᱵᱤᱡ ᱨᱮ ᱡᱤᱥᱩ ᱢᱟᱹᱥᱤ ᱫᱚ ᱵᱷᱟᱹᱜᱟᱱ ᱥᱚᱵᱫᱚ ᱮ ᱞᱟᱲᱪᱟᱲ ᱠᱮᱫᱟ, ᱫᱷᱟᱱᱭᱚ ᱣᱚᱪᱚᱱ ᱮ ᱞᱟᱲᱪᱟᱲ ᱠᱮᱫᱟ᱾ ᱱᱚᱣᱟ ᱵᱷᱟᱹᱜᱟᱱ ᱚᱠᱟᱴᱟᱜ ᱥᱚᱵᱫᱚ ᱠᱟᱱ, ᱱᱚᱣᱟ ᱫᱚ ᱵᱤᱥᱣᱟᱹᱥᱤ ᱠᱚᱣᱟᱜ ᱪᱚᱨᱤᱛᱨᱚ ᱵᱟᱵᱚᱛ ᱛᱮ ᱠᱟᱱᱟ, ᱟᱨ ᱚᱱᱟ ᱠᱷᱚᱱ ᱧᱟᱢᱚᱜ ᱵᱷᱚᱨ ᱵᱟᱵᱚᱛ ᱛᱮ ᱚᱱᱟ ᱫᱚᱭ ᱞᱟᱹᱭ ᱟᱵᱚᱱ ᱠᱟᱱᱟ᱾ ᱚᱠᱚᱭ ᱯᱷᱟᱹᱨᱤᱥᱤ ᱠᱚ ᱚᱠᱟᱴᱟᱜ ᱫᱷᱚᱨᱚᱢ ᱵᱟᱵᱚᱛ ᱛᱮᱠᱚ ᱜᱟᱞᱢᱟᱨᱟᱜ ᱠᱟᱱ ᱛᱟᱦᱮᱸᱱ, ᱚᱠᱟᱴᱟᱜ ᱫᱷᱚᱨᱚᱢ ᱨᱮᱠᱚ ᱯᱟᱹᱛᱭᱟᱹᱜ ᱠᱟᱱ ᱛᱟᱦᱮᱸᱱ, ᱚᱱᱟ ᱫᱚ ᱮᱠᱮᱱ ᱵᱟᱦᱨᱮ ᱧᱮᱞᱚᱜ ᱨᱮᱭᱟᱜ ᱡᱤᱱᱤᱥ ᱠᱚ ᱛᱟᱦᱮᱸ ᱠᱟᱱᱟ᱾ ᱚᱱᱮ ᱚᱠᱟᱴᱟᱜ ᱫᱚ ᱱᱤᱭᱚᱢ ᱠᱚ, ᱟᱹᱱ ᱟᱹᱨᱤ ᱠᱚ ᱯᱟᱞᱚᱱ ᱛᱮ ᱥᱮ ᱵᱟᱛᱟᱣ ᱞᱮ ᱨᱮᱭᱟᱜ ᱫᱷᱚᱨᱚᱢ ᱚᱱᱟ ᱫᱚ ᱛᱟᱦᱮᱸ ᱠᱟᱱᱟ᱾ ᱡᱮᱞᱮᱠᱟ, ᱩᱱᱠᱩ ᱞᱮᱠᱟ ᱛᱮᱫᱚ ᱵᱚᱱ ᱢᱮᱱ ᱞᱮᱠᱷᱟᱱ, ᱩᱱᱠᱩ ᱫᱚᱠᱚ ᱦᱩᱫᱤᱥᱮᱫ ᱠᱟᱱ ᱛᱟᱦᱮᱸᱫ ᱫᱟᱱ ᱮᱢᱚᱜ ᱢᱤᱫᱴᱮᱱ ᱢᱟᱨᱟᱝ ᱫᱷᱚᱨᱚᱢ ᱠᱟᱹᱢᱤ ᱠᱟᱱᱟ᱾ ᱩᱯᱟᱹᱥ ᱛᱮ ᱩᱱᱠᱩ ᱫᱚ ᱫᱷᱚᱨᱚᱢ ᱠᱚ ᱥᱚᱫᱚᱨᱮᱫ ᱠᱟᱱ ᱛᱟᱦᱮᱸ ᱠᱟᱱᱟ, ᱠᱚᱭ ᱡᱚᱝ ᱛᱮ ᱫᱷᱚᱨᱚᱢ ᱠᱚ ᱥᱚᱫᱚᱨᱮᱫ ᱠᱟᱱ ᱛᱟᱦᱮᱸᱜᱼᱟ᱾ ᱦᱮᱸ, ᱱᱚᱝᱠᱟ ᱱᱚᱣᱟ ᱠᱚᱭ ᱡᱚᱝ ᱩᱯᱟᱹᱥ ᱵᱟᱹᱲᱤᱡ ᱜᱮᱭᱟ ᱠᱟᱛᱷᱟ ᱫᱚ ᱵᱟᱝ ᱠᱟᱱᱟ, ᱢᱮᱱᱠᱷᱟᱱ ᱚᱸᱰᱮ ᱫᱚ ᱪᱮᱫ ᱛᱟᱦᱮᱸ ᱠᱟᱱᱟ? ᱩᱱᱠᱩ ᱫᱚ ᱩᱫᱩᱜᱚᱜ ᱞᱟᱹᱜᱤᱫ, ᱦᱮᱸ, ᱩᱱᱠᱩᱣᱟᱜ ᱠᱚᱭ ᱡᱚᱝ ᱩᱫᱩᱜᱚᱜ ᱞᱟᱹᱜᱤᱫ, ᱫᱟᱱ ᱮᱢᱚᱜ ᱦᱚᱸ ᱩᱫᱩᱜᱚᱜ ᱞᱟᱹᱜᱤᱫ, ᱟᱨ ᱩᱯᱟᱹᱥ ᱦᱚᱸ ᱩᱫᱩᱜᱚᱜ ᱞᱟᱹᱜᱤᱫ ᱜᱮ᱾ ᱢᱮᱛᱟᱜ ᱢᱮ, ᱵᱟᱦᱨᱮ ᱩᱫᱩᱜᱚᱜ ᱞᱟᱹᱜᱤᱫ ᱩᱱᱠᱩ ᱫᱚ ᱫᱷᱚᱨᱚᱢ ᱠᱚ ᱢᱮᱛᱟᱣᱟᱜ ᱠᱟᱱ ᱛᱟᱦᱮᱸᱫ᱾ ᱱᱚᱣᱟ ᱵᱷᱟᱹᱜᱟᱱ ᱚᱠᱟᱴᱟᱜ ᱥᱚᱵᱫᱚ, ᱵᱷᱟᱹᱜᱟᱱ ᱠᱟᱛᱷᱟ ᱠᱚ ᱨᱮ ᱫᱚ ᱵᱤᱥᱣᱟᱹᱥᱤ ᱠᱚᱣᱟᱜ ᱡᱤᱭᱚᱱ ᱨᱮᱭᱟᱜ ᱪᱚᱨᱤᱛᱨᱚ ᱠᱟᱛᱷᱟᱭ ᱥᱚᱫᱚᱨᱮᱫ ᱠᱟᱱᱟ᱾ ᱟᱨ ᱱᱚᱣᱟ ᱫᱚ ᱵᱷᱤᱛᱨᱤ ᱚᱱᱛᱚᱨ ᱠᱷᱚᱱ ᱱᱚᱣᱟ ᱨᱮᱭᱟᱜ ᱥᱚᱫᱚᱨ ᱛᱮ, ᱥᱮ ᱵᱚᱱ ᱢᱮᱱᱟ ᱵᱮᱣᱦᱟᱨ ᱫᱚ ᱪᱤᱠᱟᱹᱜᱼᱟ? ᱩᱰᱩᱠᱚᱜᱼᱟ᱾ ᱟᱫᱚ ᱵᱷᱟᱹᱜᱟᱱ ᱚᱠᱟᱴᱟᱜ ᱥᱚᱵᱫᱚ ᱠᱟᱱ, ᱚᱱᱟ ᱨᱮᱭᱟᱜ ᱢᱟᱱᱮ ᱫᱚ ᱵᱷᱚᱨᱟᱱ ᱠᱚᱜᱮ ᱦᱩᱭᱩᱜᱼᱟ᱾ ᱟᱫᱚ ᱡᱟᱦᱟᱸᱭ ᱜᱮ ᱥᱟᱹᱨᱤ ᱫᱷᱚᱨᱚᱢ ᱡᱤᱭᱚᱱ ᱠᱚ ᱥᱚᱫᱚᱨᱮᱫ ᱠᱟᱱ, ᱩᱱᱠᱩ ᱫᱚ ᱵᱷᱟᱹᱜᱟᱱ ᱥᱮ ᱵᱷᱚᱨᱟᱱ ᱦᱚᱲ ᱠᱚ ᱠᱟᱱᱟ ᱠᱚ᱾ ᱱᱚᱣᱟ ᱵᱷᱟᱹᱜᱟᱱ ᱫᱚ ᱟᱵᱚᱣᱟᱜ ᱡᱤᱭᱚᱱ ᱨᱮᱭᱟᱜ ᱢᱤᱫᱴᱮᱱ ᱯᱮᱨᱮᱡ ᱯᱩᱨᱩᱱ ᱛᱮᱫ ᱦᱚᱸᱭ ᱥᱚᱫᱚᱨᱮᱫ ᱠᱟᱱᱟ᱾ ᱡᱟᱦᱟᱸᱭ ᱵᱷᱟᱹᱜᱟᱱ ᱜᱮᱭᱟ, ᱚᱱᱟ ᱨᱮᱭᱟᱜ ᱢᱚᱛᱞᱚᱵ ᱤᱥᱥᱚᱨ ᱵᱟᱵᱟ ᱥᱮᱡ ᱠᱷᱚᱱ ᱩᱱᱤ ᱫᱚ ᱵᱷᱚᱨᱮ ᱧᱟᱢ ᱟᱠᱟᱫᱟ, ᱩᱱᱤᱭᱟᱜ ᱡᱤᱭᱚᱱ ᱨᱮᱫᱚ ᱨᱟᱹᱥᱠᱟᱹ ᱢᱮᱱᱟᱜᱼᱟ, ᱟᱨ ᱯᱮᱨᱮᱡ ᱯᱩᱨᱩᱱ ᱜᱮᱭᱟ᱾ ᱦᱮᱸ, ᱱᱚᱣᱟ ᱨᱮᱭᱟᱜ ᱢᱟᱱᱮ ᱱᱚᱣᱟ ᱦᱚᱸ ᱵᱟᱝ ᱠᱟᱱᱟ ᱡᱮ ᱩᱱᱤ ᱫᱚ ᱟᱹᱰᱤ ᱠᱤᱥᱟᱹᱬ ᱜᱮᱭᱟ ᱢᱮᱱᱛᱮ, ᱚᱱᱟ ᱫᱚ ᱵᱟᱵᱚᱱ ᱜᱟᱞᱢᱟᱨᱟᱜ ᱠᱟᱱᱟ᱾ ᱯᱮᱨᱮᱡ ᱯᱩᱨᱩᱱ ᱨᱮᱭᱟᱜ ᱢᱚᱛᱞᱚᱵ ᱩᱱᱤ ᱫᱚ ᱟᱭᱟᱜ ᱢᱚᱱᱮ ᱨᱮ ᱢᱤᱫᱴᱮᱱ ᱛᱤᱨᱯᱤᱛ ᱢᱮᱱᱟᱜ ᱛᱟᱭᱟ, ᱢᱤᱫᱴᱮᱱ ᱫᱷᱤᱨ ᱯᱩᱨ ᱢᱮᱱᱟᱜ ᱛᱟᱭᱟ᱾ ᱪᱮᱫᱟᱜ ᱡᱮ ᱩᱱᱤ ᱫᱚ ᱤᱥᱥᱚᱨᱮ ᱵᱷᱚᱨᱥᱟᱜ ᱠᱟᱱᱟ, ᱟᱫᱚ ᱚᱱᱟᱛᱮ ᱵᱟᱭ ᱫᱟᱹᱱᱫᱤᱜᱼᱟ ᱟᱭᱟᱜ ᱡᱤᱵᱚᱱ ᱨᱮᱭᱟᱜ ᱡᱟᱹᱨᱩᱲᱟᱜ ᱠᱚ ᱞᱟᱹᱜᱤᱫ ᱛᱮᱫᱚ᱾ ᱪᱮᱫᱟᱜ ᱡᱮ ᱩᱱᱤ ᱫᱚᱭ ᱵᱟᱰᱟᱭᱟ ᱤᱥᱥᱚᱨ ᱵᱟᱵᱟ ᱫᱚ ᱤᱧ ᱨᱮᱱ ᱠᱩᱠᱩᱞᱟᱹᱣᱤᱡ ᱠᱟᱱᱟᱭ ᱢᱮᱱᱛᱮ᱾ ᱦᱮᱸ, ᱛᱚᱵᱮ ᱟᱵᱚ ᱡᱚᱛᱚ ᱠᱚᱨᱮ ᱱᱚᱣᱟ ᱚᱠᱟᱴᱟᱜ ᱥᱟᱹᱨᱤ ᱫᱷᱚᱨᱚᱢ ᱠᱟᱱ, ᱚᱠᱟᱴᱟᱜ ᱫᱚ ᱵᱷᱟᱹᱜᱟᱱ ᱠᱟᱛᱷᱟ ᱠᱚ ᱨᱮ ᱯᱨᱚᱵᱷᱩ ᱡᱤᱥᱩ ᱢᱟᱹᱥᱤ ᱫᱚᱭ ᱨᱚᱲ ᱠᱟᱫ, ᱟᱵᱚ ᱡᱚᱛᱚ ᱠᱚᱣᱟᱜ ᱡᱤᱭᱚᱱ ᱨᱮ ᱚᱱᱟ ᱨᱮᱭᱟᱜ ᱵᱮᱣᱦᱟᱨ ᱛᱮ ᱫᱚ ᱥᱚᱫᱚᱨᱚᱜ ᱡᱟᱹᱨᱩᱲ ᱠᱟᱱᱟ᱾ ᱦᱮᱸ, ᱟᱫᱚ ᱱᱚᱰᱮ ᱱᱚᱣᱟ ᱛᱮᱥᱟᱨ ᱠᱟᱹᱞᱤ ᱠᱷᱚᱱ, ᱢᱟᱛᱷᱟᱭ ᱵᱷᱟᱜᱮ ᱥᱚᱢᱵᱟᱫ 5ᱭᱟᱜ ᱦᱟᱹᱴᱤᱧ ᱛᱮᱥᱟᱨ ᱠᱟᱹᱞᱤ ᱠᱷᱚᱱ ᱟᱵᱚ ᱫᱚ 12 ᱠᱟᱹᱞᱤ ᱵᱚᱱ ᱧᱮᱞ ᱞᱮᱠᱷᱟᱱ, ᱛᱚᱵᱮ ᱯᱩᱱ ᱞᱮᱠᱟᱱ ᱵᱮᱣᱦᱟᱨ ᱵᱟᱵᱚᱫ ᱛᱮ ᱚᱸᱰᱮ ᱵᱚᱱ ᱧᱮᱞᱮᱫ ᱠᱟᱱᱟ, ᱚᱠᱟᱴᱟᱜ ᱛᱮ ᱥᱟᱹᱨᱤ ᱫᱷᱚᱨᱚᱢ ᱨᱮᱭᱟᱜ ᱠᱟᱛᱷᱟ ᱛᱮᱫ ᱫᱚ ᱪᱤᱠᱟᱹᱜ ᱠᱟᱱ, ᱥᱚᱫᱚᱨᱚᱜ ᱠᱟᱱ᱾ ᱟᱫᱚ ᱫᱮᱞᱟ ᱵᱚᱱ ᱧᱮᱞᱟ᱾ ᱯᱟᱹᱦᱤᱞᱟᱜ ᱵᱮᱣᱦᱟᱨ ᱫᱚ ᱛᱮᱥᱟᱨᱟᱜ ᱠᱟᱹᱞᱤ ᱨᱮ᱾ ᱛᱮᱥᱟᱨᱟᱜ ᱠᱟᱹᱞᱤ ᱨᱮ ᱪᱮᱫ ᱢᱮᱱᱫᱟ? ᱢᱚᱱ ᱨᱮ ᱨᱮᱸᱜᱮᱡᱚᱜ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱛᱚᱵᱮ ᱱᱚᱰᱮ ᱫᱚ ᱪᱮᱫ ᱵᱮᱣᱦᱟᱨ ᱠᱟᱱᱟ? ᱱᱚᱰᱮ ᱫᱚ ᱠᱟᱱᱟ ᱟᱯᱱᱟᱨ ᱩᱯᱟᱹᱨ ᱛᱮᱭᱟᱜ ᱵᱮᱣᱦᱟᱨ, ᱟᱢᱟᱜ ᱵᱮᱣᱦᱟᱨ ᱟᱢ ᱞᱟᱹᱜᱤᱫ, ᱦᱮᱸ? ᱥᱮᱵᱚᱱ ᱢᱮᱱᱟ ᱟᱯᱱᱟᱨ ᱩᱯᱟᱹᱨ ᱛᱮᱭᱟᱜ ᱵᱮᱣᱦᱟᱨ᱾ ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱪᱮᱫ? ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱠᱟᱱᱟ ᱟᱢ ᱟᱯᱱᱟᱨ ᱛᱮ ᱩᱨᱩᱢᱚᱜ, ᱦᱮᱸ? ᱟᱯᱱᱟᱨᱟᱜ ᱡᱤᱭᱚᱱ ᱟᱹᱨᱤᱵᱟᱸᱫᱤ ᱟᱨ ᱟᱯᱱᱟᱨ ᱛᱮ ᱩᱨᱩᱢᱚᱜ᱾ ᱛᱚᱵᱮ ᱱᱚᱰᱮ ᱢᱚᱱ ᱨᱮ ᱨᱮᱸᱜᱮᱡᱚᱜ ᱨᱮᱭᱟᱜ ᱥᱮ ᱱᱤᱫᱷᱟᱹᱱᱚᱜ ᱨᱮᱭᱟᱜ ᱢᱟᱱᱮ ᱠᱚᱢᱡᱳᱨ ᱦᱩᱭᱩᱜ ᱦᱚᱸ ᱵᱟᱝ ᱠᱟᱱᱟ᱾ ᱟᱫᱚᱢ ᱦᱚᱲ ᱫᱚ ᱩᱫᱩᱜᱚᱜ ᱞᱟᱹᱜᱤᱫ ᱠᱚ ᱠᱚᱢᱡᱳᱨ ᱥᱮ ᱱᱤᱡᱚᱨ ᱠᱚ ᱧᱮᱞᱚᱜᱚᱜᱼᱟ, ᱢᱮᱱᱠᱷᱟᱱ ᱥᱮ ᱨᱚᱲ ᱛᱮᱠᱚ ᱥᱚᱫᱚᱨᱟ, "ᱤᱧ ᱫᱚᱧ ᱪᱤᱞᱤ ᱦᱚᱸᱧ ᱵᱟᱝ ᱠᱟᱱᱟ, ᱤᱧ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾" ᱟᱫᱚ ᱚᱱᱠᱟ ᱫᱚ ᱵᱟᱝ᱾ ᱱᱚᱰᱮ ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱠᱟᱱᱟ ᱡᱮ ᱟᱢ ᱫᱚ ᱱᱚᱣᱟᱢ ᱟᱸᱜᱚᱪᱮᱫ ᱠᱟᱱᱟ ᱡᱮ ᱟᱢ ᱫᱚ ᱤᱥᱥᱚᱨ ᱵᱮᱜᱚᱨ ᱛᱮ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱢ ᱫᱚ ᱟᱢᱟᱜ ᱚᱵᱚᱥᱛᱟᱢ ᱵᱟᱰᱟᱭᱟ ᱡᱮ ᱟᱢ ᱫᱚ ᱤᱥᱥᱚᱨ ᱫᱟᱭᱟ ᱥᱮ ᱤᱥᱚᱨᱟᱜ ᱫᱟᱭᱟ ᱟᱢᱟᱜ ᱡᱤᱭᱚᱱ ᱨᱮ ᱟᱢ ᱫᱚ ᱡᱟᱹᱨᱩᱲ ᱢᱮᱱᱟᱜᱼᱟ᱾ ᱟᱨ ᱟᱢ ᱫᱚ ᱟᱢᱛᱮ ᱫᱷᱚᱨᱚᱢ ᱥᱚᱫᱚᱨᱚᱜ ᱞᱟᱹᱜᱤᱫ ᱫᱚ ᱪᱤᱠᱟᱹᱭᱟ? ᱵᱟᱢ ᱠᱩᱨᱩᱢᱩᱴᱩᱭᱟ᱾ ᱦᱮᱸ, ᱛᱚᱵᱮ ᱢᱚᱱ ᱨᱮ ᱨᱮᱸᱜᱮᱡᱚᱜ ᱨᱮᱭᱟᱜ ᱢᱚᱛᱞᱚᱵ ᱟᱯᱱᱟᱨ ᱛᱮᱫ ᱫᱚ ᱤᱥᱚᱨ ᱥᱟᱢᱟᱝ ᱨᱮ ᱦᱤᱡᱩᱜ ᱦᱚᱸ ᱵᱮᱞᱮᱠ ᱜᱮᱵᱚᱱ ᱵᱩᱡᱷᱟᱹᱣᱟ᱾ ᱦᱮᱸ, ᱟᱨ ᱢᱤᱫᱴᱮᱱ, ᱚᱱᱟ ᱤᱭᱟᱹ ᱛᱮᱜᱮ ᱤᱥᱚᱨᱟᱜ ᱫᱟᱭᱟ ᱞᱟᱹᱜᱤᱫ ᱟᱵᱚ ᱫᱚᱵᱚᱱ ᱟᱥᱚᱜᱼᱟ ᱟᱨ ᱩᱱᱤ ᱨᱮ ᱟᱵᱚ ᱫᱚᱵᱚᱱ ᱵᱷᱚᱨᱥᱟᱜᱼᱟ᱾ ᱥᱮᱨᱮᱧ ᱠᱚ ᱚᱱᱟ ᱨᱮᱭᱟᱜ 40 ᱦᱟᱹᱴᱤᱧ ᱟᱨ 17 ᱠᱟᱹᱞᱤ ᱦᱚᱸᱭ ᱢᱮᱱᱮᱫ ᱠᱟᱱᱟ, ᱢᱮᱱᱫᱟ, ᱚᱸᱰᱮ ᱫᱚᱭ ᱢᱮᱱᱫᱟ, "ᱤᱧ ᱫᱚ ᱨᱮᱸᱜᱮᱡ ᱟᱨᱤᱧ ᱱᱟᱪᱟᱨ ᱜᱮᱭᱟ, ᱢᱮᱱᱠᱷᱟᱱ ᱤᱧ ᱨᱮᱭᱟᱝ ᱫᱚ ᱯᱨᱚᱵᱷᱩ ᱤᱥᱚᱨ ᱜᱮᱭᱮ ᱫᱟᱹᱱᱫᱤᱜ ᱠᱟᱱᱟ᱾ ᱮ ᱤᱧ ᱨᱮᱱ ᱤᱥᱚᱨ, ᱟᱞᱚᱢ ᱵᱤᱞᱚᱢᱟ, ᱟᱞᱚᱢ ᱵᱤᱞᱚᱢᱟ, ᱟᱢ ᱠᱟᱱ ᱜᱮᱭᱟᱢ ᱤᱧ ᱨᱮᱱ ᱜᱚᱲᱚᱭᱤᱡ ᱟᱨ ᱵᱟᱵᱟᱧᱪᱟᱣᱤᱡ ᱫᱚ᱾" ᱱᱚᱰᱮ ᱥᱮᱨᱮᱧ ᱚᱞᱮ ᱢᱮᱱᱫᱟ, "ᱤᱧ ᱫᱚᱧ ᱨᱮᱸᱜᱮᱡ ᱜᱮᱭᱟ ᱟᱨᱤᱧ ᱱᱟᱪᱟᱨ ᱜᱮᱭᱟ᱾" ᱛᱚᱵᱮ ᱢᱚᱱ ᱨᱮ ᱨᱮᱸᱜᱮᱡᱚᱜ ᱨᱮᱭᱟᱜ ᱫᱚ ᱱᱚᱣᱟ ᱠᱟᱱ ᱜᱮᱭᱟ ᱡᱮ ᱟᱯᱱᱟᱨᱟᱜ ᱫᱚᱥᱟ ᱩᱨᱩᱢ ᱠᱟᱛᱮ ᱤᱥᱚᱨ ᱥᱟᱢᱟᱝ ᱨᱮ ᱦᱤᱡᱩᱜ ᱟᱯᱱᱟᱨ ᱛᱮ ᱵᱮᱞᱮᱠ ᱵᱩᱡᱷᱟᱹᱣ᱾ ᱵᱤᱪᱠᱚᱢ ᱱᱚᱣᱟ ᱟᱵᱚ ᱫᱚᱵᱚᱱ, ᱱᱚᱣᱟ ᱢᱚᱱᱮ ᱛᱟᱦᱮᱱ ᱡᱮ ᱤᱧ ᱫᱚ ᱤᱥᱚᱨᱟᱜ ᱨᱮᱭᱟᱜ ᱫᱟᱭᱟ ᱨᱮᱭᱟᱜ ᱡᱟᱹᱨᱩᱲ ᱢᱮᱱᱟᱜ ᱛᱤᱧᱟᱹ᱾ ᱛᱚᱵᱮ ᱩᱱ ᱚᱠᱛᱮ ᱨᱮᱱ ᱦᱚᱲ ᱠᱚᱫᱚ ᱱᱚᱣᱟ ᱨᱮᱸᱜᱮᱡᱚᱜ ᱫᱚ ᱩᱱᱠᱩᱣᱟᱜ ᱢᱚᱱᱮ ᱨᱮ ᱚᱠᱟᱴᱟᱜ ᱨᱮᱸᱜᱮᱡᱚᱜ ᱦᱩᱭᱩᱜ ᱡᱟᱹᱨᱩᱲ ᱛᱟᱦᱮᱸ ᱠᱟᱱ, ᱚᱱᱟ ᱫᱚ ᱵᱟᱠᱚ ᱢᱮᱱᱮᱫ ᱠᱟᱱ, ᱥᱮᱵᱚᱱ ᱢᱮᱱᱟ ᱵᱟᱠᱚ, ᱚᱱᱟ ᱫᱚᱠᱚ ᱵᱚᱥᱩᱛᱟᱜ ᱠᱟᱱ ᱛᱟᱦᱮᱸᱜᱼᱟ ᱟᱨ ᱚᱱᱟ ᱨᱮ ᱡᱟᱹᱥᱛᱤ ᱢᱚᱱᱮ ᱫᱚ ᱵᱟᱝ ᱛᱟᱦᱮᱸ ᱠᱟᱱ ᱛᱟᱠᱚᱣᱟ᱾ ᱩᱱᱠᱩ ᱫᱚ ᱡᱮ ᱤᱥᱚᱨ ᱴᱷᱮᱱ ᱟᱸᱜᱚᱪ ᱚᱪᱚ ᱫᱚ ᱟᱠᱚᱣᱟᱜ ᱡᱤᱭᱚᱱ ᱨᱮ ᱚᱠᱟᱴᱟᱜ ᱵᱩᱜᱤ ᱥᱮᱵᱚᱱ ᱢᱮᱱᱟ ᱫᱷᱚᱱ ᱥᱚᱢᱯᱚᱛᱛᱤ ᱨᱮ ᱩᱱᱠᱩ ᱫᱚᱠᱚ ᱵᱷᱚᱨᱥᱟᱜ ᱠᱟᱱ ᱛᱟᱦᱮᱸᱜᱼᱟ᱾ ᱫᱚᱥᱟᱨ ᱞᱮᱠᱟᱛᱮᱵᱚᱱ ᱢᱮᱱ ᱞᱮᱠᱷᱟᱱ ᱡᱮ ᱡᱤᱦᱩᱫᱤ ᱦᱚᱲ ᱠᱚᱫᱚ ᱱᱚᱣᱟ ᱠᱚ ᱢᱟᱱᱟᱣᱮᱫ ᱠᱟᱱ ᱛᱟᱦᱮᱸᱜᱼᱟ ᱡᱮ ᱩᱱᱠᱩ ᱴᱷᱮᱱ ᱡᱩᱫᱤ ᱫᱷᱚᱱ ᱥᱚᱢᱯᱚᱛᱛᱤ ᱢᱮᱱᱟᱜ ᱠᱷᱟᱱ, ᱵᱷᱚᱨ ᱢᱮᱱᱟᱜ ᱠᱷᱟᱱ, ᱚᱱᱟ ᱨᱮᱭᱟᱜ ᱢᱟᱱᱮ ᱤᱥᱚᱨ ᱵᱟᱵᱟᱭ ᱟᱸᱜᱚᱪ ᱟᱠᱟᱫ ᱠᱚᱣᱟ᱾ ᱪᱮᱫᱟᱜ ᱡᱮ ᱢᱟᱨᱮ ᱱᱤᱭᱚᱢ ᱨᱮᱫᱚ ᱵᱷᱚᱨ ᱚᱠᱟᱴᱟᱜ ᱠᱟᱛᱷᱟ ᱨᱚᱲᱚᱜᱚᱜ ᱠᱟᱱ ᱛᱟᱦᱮᱱ, ᱵᱷᱚᱨ ᱫᱚ ᱨᱮᱭᱟᱜ ᱢᱟᱱᱮ ᱫᱚ ᱫᱷᱟᱹᱨᱛᱤ ᱨᱮᱭᱟᱜ ᱡᱤᱱᱤᱥ ᱨᱮᱭᱟᱜ ᱵᱷᱚᱨ ᱠᱚ, ᱴᱟᱠᱟ ᱯᱚᱭᱥᱟ, ᱫᱷᱚᱱ ᱫᱩᱨᱤᱵᱽ, ᱱᱚᱣᱟ ᱠᱚ ᱡᱤᱱᱤᱥ ᱜᱮ᱾ ᱟᱫᱚ ᱡᱟᱦᱟᱸᱭ ᱦᱚᱲ ᱴᱷᱮᱱ ᱫᱷᱚᱱ ᱠᱚ ᱢᱮᱱᱟᱜ ᱠᱷᱟᱱ, ᱴᱟᱠᱟ ᱯᱚᱭᱥᱟ ᱢᱮᱱᱟᱜ ᱠᱷᱟᱱ, ᱟᱫᱚᱭ ᱵᱩᱡᱷᱟᱹᱣ ᱠᱮᱫ ᱛᱟᱦᱮᱸᱜᱼᱟ, ᱤᱧ ᱫᱚᱧ ᱞᱮᱠ ᱜᱮᱭᱟ, ᱤᱧ ᱫᱚ ᱤᱥᱥᱚᱨᱮ ᱟᱸᱜᱚᱪ ᱤᱫᱤᱧ ᱠᱟᱱ ᱜᱮᱭᱟ, ᱟᱨ ᱢᱚᱱᱨᱮ ᱨᱮᱸᱜᱮᱡᱚᱜ ᱨᱮᱭᱟᱜ ᱡᱟᱹᱨᱩᱲ ᱫᱚ ᱵᱟᱹᱱᱩᱜ ᱛᱤᱧᱟᱹ᱾ ᱢᱮᱱᱠᱷᱟᱱ ᱥᱟᱹᱨᱤ ᱞᱮᱠᱟᱛᱮ ᱥᱟᱹᱨᱤ ᱫᱷᱚᱨᱚᱢ ᱫᱚ ᱚᱠᱟᱴᱟᱜ ᱫᱚ ᱵᱷᱤᱛᱨᱤ ᱥᱮᱫ ᱠᱷᱚᱱ ᱦᱤᱡᱩᱜ ᱠᱟᱱ, ᱩᱱᱤ ᱚᱱᱠᱟᱱ ᱦᱚᱲ ᱫᱚ ᱟᱭᱟᱜ ᱚᱵᱚᱥᱛᱟᱭ ᱵᱟᱰᱟᱭᱟ ᱟᱨ ᱟᱡ ᱫᱚ ᱤᱥᱥᱚᱨ ᱵᱟᱵᱟ ᱥᱟᱢᱟᱝ ᱨᱮ ᱱᱤᱫᱷᱟᱹᱱᱚᱜ ᱦᱩᱭᱩᱜ ᱛᱟᱭᱟ, ᱩᱱᱤ ᱟᱡ ᱴᱷᱮᱱ ᱟᱛᱟᱝ ᱚᱪᱚᱜ ᱞᱟᱹᱜᱤᱫ ᱚᱱᱟᱭ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱫᱩᱲᱤ ᱠᱚ, ᱠᱷᱟᱴᱚ ᱛᱮᱵᱚᱱ ᱢᱮᱱ ᱞᱮᱠᱷᱟᱱ, ᱥᱟᱹᱨᱤ ᱫᱷᱚᱨᱚᱢ ᱫᱚ ᱪᱮᱫ, ᱢᱤᱫᱴᱮᱱ ᱵᱮᱣᱦᱟᱨ ᱠᱟᱱᱟ᱾ ᱯᱟᱹᱦᱤᱞᱟᱜ ᱵᱚᱱ ᱧᱮᱞ ᱠᱮᱫᱟ, ᱵᱮᱣᱦᱟᱨ ᱠᱟᱱᱟ᱾ ᱪᱮᱫ ᱞᱮᱠᱟᱱ ᱵᱮᱣᱦᱟᱨ? ᱟᱯᱱᱟᱨ ᱩᱯᱟᱹᱨ ᱛᱮᱭᱟᱜ ᱵᱮᱣᱦᱟᱨ᱾ ᱢᱮᱛᱟᱜ ᱢᱮ, ᱟᱢ ᱫᱚ ᱟᱢᱟᱜ ᱫᱚᱥᱟᱢ ᱩᱨᱩᱢ ᱛᱟᱢᱟ, ᱟᱨ ᱟᱢ ᱫᱚ ᱱᱚᱣᱟᱢ ᱩᱨᱩᱢᱟ ᱡᱮ ᱟᱢ ᱫᱚ ᱤᱥᱥᱚᱨ ᱨᱮᱭᱟᱜ ᱫᱟᱭᱟ ᱨᱮᱭᱟᱜ ᱡᱟᱹᱨᱩᱲ ᱢᱮᱱᱟᱜ ᱛᱟᱢᱟ᱾ ᱟᱢ ᱫᱚ ᱤᱥᱥᱚᱨ ᱴᱷᱮᱱ ᱥᱩᱨᱩᱜ ᱞᱟᱹᱜᱤᱫ ᱦᱚᱸ ᱤᱥᱥᱚᱨᱟᱜ ᱫᱟᱭᱟ ᱨᱮᱭᱟᱜ ᱡᱟᱹᱨᱩᱲ ᱢᱮᱱᱟᱜ ᱛᱟᱢᱟ᱾ ᱫᱚᱥᱟᱨᱟᱜ ᱵᱮᱵᱷᱟᱨ ᱫᱚ ᱠᱟᱱᱟ ᱯᱩᱱ ᱠᱟᱹᱞᱤ, ᱢᱮᱛᱟᱜ ᱢᱮ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱟᱨ 4ᱟᱜ ᱠᱟᱹᱞᱤ ᱠᱷᱚᱱ 6 ᱠᱟᱹᱞᱤ ᱦᱟᱹᱵᱤᱡ᱾ ᱱᱚᱰᱮ ᱫᱚᱵᱚᱱ ᱧᱮᱞᱮᱫ ᱠᱟᱱᱟ ᱠᱟᱹᱭ ᱩᱯᱟᱹᱨ ᱛᱮᱭᱟᱜ ᱵᱮᱵᱷᱟᱨ ᱥᱮ ᱠᱟᱹᱭ ᱵᱟᱵᱚᱫ ᱛᱮ ᱟᱢᱟᱜ ᱵᱮᱵᱷᱟᱨ᱾ ᱪᱮᱫ ᱚᱞ ᱠᱟᱱᱟ? ᱫᱟᱭ, ᱫᱩᱠᱚᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱡᱤᱣᱤ ᱨᱟᱲᱮᱡ ᱠᱚ ᱧᱟᱢᱟ᱾ ᱢᱟᱹᱦᱤᱨ ᱠᱚᱜᱮ ᱠᱚ ᱵᱷᱟᱹᱜᱟᱱᱟ, ᱮᱱᱛᱮ ᱫᱷᱟᱹᱨᱛᱤ ᱫᱚ ᱩᱱᱠᱩ ᱜᱮᱠᱚ ᱟᱹᱭᱫᱟᱹᱨᱤ ᱡᱚᱝᱟ᱾ ᱢᱚᱱ ᱟᱨ ᱚᱱᱛᱚᱨ ᱛᱮ ᱤᱥᱥᱚᱨᱟᱜ ᱥᱟᱱᱟ ᱞᱮᱠᱟ ᱪᱟᱞᱟᱜ ᱠᱚᱜᱮ ᱠᱚ ᱵᱷᱟᱹᱜᱟᱱᱟ, ᱮᱱᱛᱮ ᱩᱱᱠᱩᱣᱟᱜ ᱢᱚᱱᱮ ᱡᱚᱝᱟᱜ ᱫᱚ ᱯᱩᱨᱟᱹᱜ ᱛᱟᱠᱚᱣᱟ᱾ ᱴᱷᱤᱠ ᱜᱮᱭᱟ, ᱛᱚᱵᱮ ᱱᱚᱰᱮ ᱫᱚ ᱵᱚᱱ ᱧᱮᱞᱮᱫ ᱠᱟᱱᱟ ᱡᱮ ᱠᱟᱹᱭ ᱩᱯᱟᱹᱨ ᱛᱮ, ᱥᱮ ᱵᱚᱱ ᱢᱮᱱᱟ ᱟᱯᱱᱟᱨᱟᱜ ᱠᱟᱹᱭ ᱩᱯᱟᱹᱨ ᱛᱮ ᱟᱵᱚᱣᱟᱜ ᱵᱮᱵᱷᱟᱨ ᱵᱟᱵᱚᱫ ᱛᱮ ᱵᱚᱱ ᱧᱮᱞᱮᱫ ᱠᱟᱱᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱱᱚᱰᱮ ᱚᱞ ᱠᱟᱱᱟ, ᱫᱩᱠᱚᱜ ᱠᱚᱜᱮ ᱠᱚ ᱵᱷᱟᱹᱜᱟᱱᱟ᱾ ᱚᱱᱟ ᱨᱮᱭᱟᱜ ᱢᱚᱛᱞᱚᱵ ᱟᱵᱚ ᱫᱚ ᱟᱵᱚᱣᱟᱜ ᱠᱟᱹᱭ ᱠᱚ ᱧᱩᱛᱩᱢ ᱛᱮᱵᱚᱱ ᱫᱩᱠᱩᱜᱼᱟ᱾ ᱠᱟᱹᱭ ᱠᱚᱵᱚᱱ ᱦᱤᱨᱠᱷᱟᱹᱣᱟᱜᱼᱟ᱾ ᱦᱮᱸ, ᱟᱵᱚ ᱫᱚ ᱠᱟᱹᱭ ᱫᱚ ᱚᱱᱟ ᱱᱚᱡᱚᱨ ᱛᱮᱜᱮ ᱵᱚᱱ ᱧᱮᱞᱟ, ᱚᱱᱮ ᱚᱠᱟᱴᱟᱜ ᱱᱚᱡᱚᱨ ᱛᱮ ᱤᱥᱥᱚᱨ ᱵᱟᱵᱟᱭ ᱧᱮᱞᱮᱫ ᱠᱟᱱ᱾ ᱚᱱᱟ ᱥᱟᱺᱜᱤᱧ ᱞᱟᱹᱜᱤᱫ ᱚᱱᱠᱟ ᱜᱮᱵᱚᱱ ᱠᱟᱹᱢᱤᱭᱟ, ᱚᱠᱟᱴᱟᱜ ᱞᱮᱠᱟ, ᱪᱮᱫ ᱞᱮᱠᱟ ᱤᱥᱥᱚᱨ ᱵᱟᱵᱟᱭ ᱠᱟᱹᱢᱤᱭᱮᱫ ᱠᱟᱱ᱾ ᱦᱮᱸ, ᱛᱚᱵᱮ ᱤᱥᱥᱚᱨ ᱵᱟᱵᱟ ᱫᱚ ᱠᱟᱹᱭ ᱮ ᱦᱤᱨᱠᱷᱟᱹᱣᱟᱜ ᱠᱟᱱᱟ, ᱟᱨ ᱠᱟᱹᱭ ᱫᱚ ᱤᱥᱥᱚᱨ ᱵᱟᱵᱟ ᱱᱚᱡᱚᱨ ᱨᱮ ᱵᱟᱹᱲᱤᱡ ᱜᱮᱭᱟ᱾ ᱛᱚᱵᱮ ᱟᱵᱚ ᱦᱚᱸᱵᱚᱱ ᱚᱱᱠᱟᱭᱟ᱾ ᱟᱵᱚ ᱫᱚ ᱠᱟᱹᱭ ᱵᱟᱵᱚᱱ ᱫᱟᱯᱟᱞ ᱛᱟᱵᱚᱱᱟ, ᱠᱟᱹᱭ ᱠᱚ ᱵᱟᱵᱚᱱ ᱩᱠᱩᱭ ᱛᱟᱵᱚᱱᱟ᱾ ᱵᱤᱪᱠᱚᱢ ᱟᱵᱚᱣᱟᱜ ᱡᱤᱭᱚᱱ ᱨᱮ ᱠᱟᱹᱭ ᱠᱚ ᱛᱟᱦᱮᱱ ᱠᱷᱟᱱ, ᱚᱱᱟ ᱧᱩᱛᱩᱢ ᱛᱮᱵᱚᱱ ᱫᱩᱠᱩᱜᱼᱟ, ᱵᱷᱟᱵᱽᱱᱟ ᱟᱵᱚᱱ ᱟᱨ ᱱᱤᱫᱷᱟᱹᱱ ᱥᱟᱞᱟᱜ ᱯᱨᱚᱵᱷᱩ ᱥᱟᱢᱟᱝ ᱨᱮ ᱤᱠᱟᱹ ᱵᱚᱱ ᱠᱷᱚᱡᱟ᱾ ᱡᱮᱞᱮᱠᱟ ᱵᱚᱱ ᱧᱮᱞ ᱞᱮᱠᱷᱟᱱ, ᱞᱩᱠᱟᱜ ᱵᱷᱟᱜᱮ ᱥᱚᱢᱵᱟᱫ ᱟᱨ 18 ᱦᱟᱹᱴᱤᱧ ᱟᱨ 9 ᱠᱟᱹᱞᱤ ᱠᱷᱚᱱ 14 ᱠᱟᱹᱞᱤ ᱨᱮ ᱵᱟᱨ ᱦᱚᱲ ᱢᱚᱱᱫᱤᱨ ᱨᱮᱠᱤᱱ ᱠᱚᱭ ᱡᱚᱝ ᱠᱟᱱᱟ, ᱚᱱᱟ ᱵᱟᱵᱚᱫ ᱛᱮ ᱢᱮᱱᱟᱜᱼᱟ᱾ ᱢᱤᱫᱴᱮᱡ ᱫᱚ ᱠᱟᱱᱟᱭ ᱯᱷᱟᱹᱨᱤᱥᱤ ᱟᱨ ᱢᱤᱫᱴᱮᱡ ᱫᱚ ᱠᱟᱱᱟᱭ ᱢᱟᱦᱥᱩᱞ ᱩᱴᱷᱟᱹᱣᱤᱡ᱾ ᱛᱚᱵᱮ ᱯᱷᱟᱹᱨᱤᱥᱤ ᱫᱚ ᱟᱹᱰᱤ ᱫᱷᱚᱢᱚᱠ ᱥᱟᱞᱟᱜ ᱩᱱᱤ ᱫᱚᱭ ᱢᱮᱱ ᱠᱮᱫᱟ, "ᱮ ᱤᱥᱥᱚᱨ, ᱤᱧ ᱥᱟᱨᱦᱟᱣᱮᱫ ᱢᱮ ᱠᱟᱱᱟ ᱡᱮ ᱤᱧ ᱫᱚ ᱮᱴᱟᱜ ᱦᱚᱲ ᱠᱚ ᱞᱮᱠᱟ ᱫᱚᱧ ᱵᱟᱝ ᱠᱟᱱᱟ, ᱵᱮᱦᱚᱠᱟᱜ ᱵᱟᱹᱧ ᱠᱟᱹᱢᱤᱭᱮᱫ ᱠᱟᱱᱟ, ᱟᱨ ᱤᱧ ᱫᱚ ᱦᱟᱯᱛᱟ ᱨᱮ ᱵᱟᱨ ᱫᱤᱱᱤᱧ ᱩᱯᱟᱹᱥᱮᱫ ᱠᱟᱱᱟ, 10 ᱦᱤᱸᱥ ᱦᱚᱸᱧ ᱮᱢᱚᱜ ᱠᱟᱱ ᱜᱮᱭᱟ, ᱟᱨ ᱞᱟᱴ ᱜᱷᱟᱴᱤᱡ ᱦᱚᱸᱧ ᱵᱟᱝ ᱠᱟᱱᱟ, ᱱᱩᱭ ᱢᱟᱦᱥᱩᱞ ᱩᱴᱷᱟᱹᱣᱤᱡ ᱞᱮᱠᱟ ᱦᱚᱸᱧ ᱵᱟᱝ ᱠᱟᱱᱟ᱾" ᱦᱮᱸ, ᱢᱮᱱᱠᱷᱟᱱ ᱢᱟᱦᱥᱩᱞ ᱩᱴᱷᱟᱹᱣᱤᱡ ᱵᱟᱵᱚᱫ ᱛᱮ ᱚᱞ ᱠᱟᱱᱟ, ᱩᱱᱤ ᱫᱚ ᱪᱚᱴ ᱥᱮᱡ ᱵᱮᱸᱜᱮᱫ ᱨᱟᱠᱟᱵ ᱦᱚᱸ ᱵᱟᱭ ᱫᱤᱞ ᱞᱟᱜᱼᱟ᱾ ᱮᱠᱮᱱ ᱠᱷᱟᱴᱚ ᱛᱮᱭ ᱢᱮᱱ ᱠᱮᱫᱟ, "ᱮ ᱤᱥᱥᱚᱨ, ᱤᱧ ᱠᱟᱹᱭᱟᱱ ᱦᱚᱲ ᱫᱟᱭᱟᱣᱟᱹᱧ ᱢᱮ᱾" ᱛᱚᱵᱮ ᱪᱮᱫ ᱵᱚᱱ ᱧᱮᱞ ᱠᱮᱫᱟ ᱱᱚᱰᱮ ᱫᱚ? ᱩᱱᱤ ᱫᱚ ᱯᱷᱟᱹᱨᱤᱥᱤ ᱫᱚ ᱟᱭᱟᱜ ᱠᱟᱹᱭ ᱵᱟᱭ ᱩᱨᱩᱢ ᱞᱮᱫᱟ᱾ ᱯᱷᱟᱹᱨᱤᱥᱤ ᱫᱚ ᱟᱭᱟᱜ ᱠᱟᱹᱭ ᱠᱚᱭ ᱫᱟᱯᱟᱞ ᱠᱮᱫ ᱛᱟᱭᱟ, ᱢᱮᱱᱠᱷᱟᱱ ᱢᱟᱦᱥᱩᱞ ᱩᱴᱷᱟᱹᱣᱤᱡ ᱫᱚ ᱟᱭᱟᱜ ᱠᱟᱹᱭ ᱠᱚ ᱞᱟᱹᱜᱤᱫ ᱮ ᱫᱩᱠ ᱠᱮᱫᱟ ᱟᱨ ᱮ ᱵᱷᱟᱵᱽᱱᱟᱭᱮᱱᱟ ᱟᱨ ᱤᱥᱥᱚᱨ ᱵᱟᱵᱟ ᱥᱟᱢᱟᱝ ᱨᱮ ᱟᱛᱟᱝᱚᱜ ᱞᱟᱹᱜᱤᱫ ᱚᱱᱟ ᱫᱚᱭ ᱦᱤᱨᱠᱷᱟᱹᱣᱟᱜ ᱠᱟᱱᱟ ᱟᱨ ᱤᱥᱥᱚᱨᱟᱜ ᱫᱟᱭᱟᱭ ᱠᱷᱚᱡᱽ ᱠᱟᱱᱟ᱾ ᱫᱩᱲᱤ ᱠᱚ, ᱚᱱᱠᱟ ᱟᱵᱚᱣᱟᱜ ᱡᱤᱭᱚᱱ ᱨᱮᱦᱚᱸ ᱱᱚᱝᱠᱟ ᱜᱮ ᱟᱵᱚ ᱫᱚ ᱩᱨᱩᱢ ᱡᱟᱹᱨᱩᱲ ᱠᱟᱱ ᱛᱟᱵᱚᱱᱟ᱾ ᱦᱮᱸ, ᱟᱯᱱᱟᱨᱟᱜ ᱡᱤᱭᱚᱱ ᱨᱮ ᱠᱟᱹᱭ ᱞᱟᱹᱜᱤᱫ ᱛᱮ ᱚᱱᱠᱟ ᱜᱮ ᱵᱮᱵᱚᱦᱟᱨ ᱥᱚᱫᱚᱨ ᱡᱟᱹᱨᱩᱲ ᱠᱟᱱᱟ, ᱚᱠᱟᱴᱟᱜ ᱵᱮᱵᱚᱦᱟᱨ ᱫᱚ ᱤᱥᱥᱚᱨ ᱵᱟᱵᱟ ᱧᱮᱧᱮᱞ ᱥᱟᱱᱟᱭᱮᱫᱮ ᱠᱟᱱᱟ᱾ ᱟᱵᱚ ᱫᱚ ᱟᱯᱚᱥᱛᱚᱞ ᱯᱚᱞ ᱵᱟᱵᱚᱫ ᱛᱮᱦᱚᱸ ᱵᱚᱱ ᱯᱟᱲᱦᱟᱣ ᱞᱮᱠᱷᱟᱱ, 3 ᱦᱟᱹᱴᱤᱧ ᱟᱨ 1 ᱠᱟᱹᱞᱤ ᱠᱷᱚᱱ 14 ᱠᱟᱹᱞᱤ ᱨᱮ, ᱚᱸᱰᱮ ᱥᱟᱹᱨᱤ ᱫᱷᱚᱨᱚᱢ ᱵᱟᱵᱚᱫ ᱛᱮ ᱟᱯᱚᱥᱛᱚᱞ ᱯᱚᱞ ᱫᱚᱭ ᱪᱤᱠᱟᱹᱜ ᱠᱟᱱᱟᱭ? ᱜᱟᱞᱢᱟᱨᱟᱜ ᱠᱟᱱᱟ᱾ ᱛᱚᱵᱮ ᱱᱤᱫᱷᱟᱹᱱᱚᱜ ᱫᱚ ᱱᱚᱰᱮ ᱵᱚᱱ ᱯᱟᱲᱦᱟᱣ ᱠᱟᱫᱟ ᱟᱵᱚᱣᱟᱜ ᱯᱩᱱᱟᱜ ᱠᱟᱹᱞᱤ ᱠᱷᱚᱱ ᱛᱩᱨᱩᱭ ᱠᱟᱹᱞᱤ ᱨᱮ ᱱᱤᱫᱷᱟᱹᱱᱚᱜ ᱵᱟᱵᱚᱫ ᱛᱮᱦᱚᱸ ᱢᱮᱱᱟᱜᱼᱟ᱾ ᱛᱚᱵᱮ ᱱᱤᱫᱷᱟᱹᱱ ᱥᱟᱞᱟᱜ ᱟᱵᱚ ᱫᱚ ᱟᱵᱚᱣᱟᱜ ᱠᱟᱹᱭ ᱠᱚ ᱯᱨᱚᱵᱷᱩ ᱥᱟᱢᱟᱝ ᱨᱮ ᱟᱸᱜᱚᱪ ᱡᱟᱹᱨᱩᱲ ᱠᱟᱱ ᱛᱟᱵᱚᱱᱟ, ᱥᱚᱫᱚᱨ ᱡᱟᱹᱨᱩᱲ ᱠᱟᱱ ᱛᱟᱵᱚᱱᱟ ᱟᱨ ᱵᱟᱹᱜᱤᱭᱟᱜ ᱡᱟᱹᱨᱩᱲ ᱠᱟᱱ ᱛᱟᱵᱚᱱᱟ᱾ ᱱᱤᱫᱷᱟᱹᱱᱚᱜ ᱫᱚ ᱠᱚᱢᱡᱳᱨᱤ ᱫᱚ ᱵᱟᱝ ᱠᱟᱱᱟ᱾ ᱪᱮᱫᱟᱜ ᱡᱮ ᱵᱟᱭᱵᱮᱞ ᱨᱮ ᱵᱚᱱ ᱧᱮᱞᱮᱫ ᱠᱟᱱᱟ, ᱞᱟᱹᱴᱩ ᱦᱚᱲ ᱚᱠᱚᱭ ᱫᱚ ᱞᱟᱹᱴᱩ ᱞᱟᱹᱴᱩ ᱟᱹᱭᱩᱨ ᱠᱚᱠᱚ ᱛᱟᱦᱮᱸ ᱠᱟᱱ, ᱩᱱᱠᱩ ᱫᱚ ᱱᱤᱫᱷᱟᱹᱱ ᱦᱚᱲ ᱠᱚᱠᱚ ᱛᱟᱦᱮᱸ ᱠᱟᱱᱟ᱾ ᱡᱮᱞᱮᱠᱟ ᱢᱚᱥᱮ, ᱢᱚᱥᱮ ᱵᱟᱵᱚᱫ ᱛᱮ ᱚᱞ ᱠᱟᱱᱟ ᱱᱩᱢᱮᱨᱤ ᱯᱩᱛᱷᱤ 12 ᱦᱟᱹᱴᱤᱧ 3 ᱠᱟᱹᱞᱤ ᱨᱮ, ᱢᱚᱥᱮ ᱫᱚ ᱟᱹᱰᱤ ᱢᱟᱹᱦᱤᱨ ᱦᱚᱲᱮ ᱛᱟᱦᱮᱸ ᱠᱟᱱᱟ᱾ ᱩᱱᱤ ᱫᱚ ᱫᱷᱟᱹᱨᱛᱤ ᱨᱮᱱ ᱥᱟᱱᱟᱢ ᱢᱟᱱᱣᱟ ᱠᱚ ᱠᱷᱚᱱ ᱦᱚᱸ ᱢᱟᱹᱦᱤᱨ ᱜᱮ᱾ ᱴᱷᱤᱠ ᱜᱮ? ᱛᱚᱵᱮ ᱱᱚᱰᱮ ᱵᱚᱱ ᱧᱮᱞᱮᱫ ᱠᱟᱱᱟ, ᱢᱟᱹᱦᱤᱨᱚᱜ ᱥᱮ ᱱᱤᱫᱷᱟᱹᱱᱚᱜ ᱥᱮ ᱱᱚᱢᱨᱚᱛᱟ, ᱱᱚᱣᱟ ᱫᱚ ᱠᱚᱢᱡᱳᱨ ᱫᱚ ᱵᱟᱝ ᱠᱟᱱᱟ᱾ ᱵᱤᱪᱠᱚᱢ ᱱᱚᱣᱟ ᱫᱚ ᱢᱤᱫᱴᱮᱱ ᱥᱟᱹᱨᱤ ᱫᱷᱚᱨᱚᱢ ᱵᱮᱵᱷᱟᱨ ᱨᱮᱭᱟᱜ ᱢᱤᱫᱴᱮᱱ ᱜᱩᱱ ᱠᱟᱱᱟ᱾ ᱢᱚᱥᱮᱭᱟᱜ ᱡᱤᱭᱚᱱ ᱨᱮ ᱚᱱᱟ ᱫᱚᱵᱚᱱ ᱧᱮᱞ ᱠᱮᱫᱟ᱾ ᱡᱤᱥᱩ ᱢᱟᱹᱥᱤ ᱵᱟᱵᱚᱫ ᱛᱮᱦᱚᱸ ᱚᱱᱠᱟ ᱜᱮ ᱚᱞ ᱠᱟᱱᱟ᱾ ᱢᱟᱛᱷᱟᱭᱟᱜ ᱵᱷᱟᱜᱮ ᱥᱚᱢᱵᱟᱫ ᱟᱨ ᱚᱱᱟ ᱨᱮ 11 ᱦᱟᱹᱴᱤᱧ ᱟᱨ 29 ᱠᱟᱹᱞᱤ ᱨᱮ ᱢᱮᱱᱫᱟ, "ᱤᱧᱟᱹᱜ ᱟᱨᱟᱲ ᱜᱚᱜ ᱯᱮ ᱟᱨ ᱤᱧ ᱴᱷᱮᱱ ᱠᱷᱚᱱ ᱪᱮᱫ ᱡᱚᱝ ᱯᱮ, ᱮᱱᱛᱮ ᱤᱧ ᱫᱚ ᱢᱟᱹᱦᱤᱨ ᱟᱨᱤᱧ ᱱᱤᱫᱷᱟᱹᱱ ᱜᱮᱭᱟ᱾" ᱛᱚᱵᱮ ᱯᱨᱚᱵᱷᱩ ᱡᱤᱥᱩ ᱢᱟᱹᱥᱤ ᱚᱠᱚᱭ ᱫᱚ ᱫᱷᱟᱹᱨᱛᱤ ᱨᱮᱱ ᱵᱟᱵᱟᱧᱪᱟᱣᱤᱡ, ᱥᱟᱱᱟᱢ ᱢᱟᱱᱣᱟ ᱠᱚᱨᱮᱱ ᱵᱟᱵᱟᱧᱪᱟᱣᱤᱡ ᱠᱟᱱᱟ, ᱚᱠᱚᱭ ᱨᱮᱱ ᱪᱮᱞᱟ ᱠᱚ ᱛᱮᱦᱮᱧ ᱜᱚᱴᱟ ᱫᱷᱟᱹᱨᱛᱤ ᱨᱮ ᱵᱟᱹᱲᱛᱤ ᱢᱮᱱᱟᱜ ᱠᱚ, ᱩᱱᱤ ᱦᱚᱸ ᱢᱟᱹᱦᱤᱨ ᱟᱨᱮ ᱱᱤᱫᱷᱟᱹᱱ ᱜᱮ ᱛᱟᱦᱮᱸ ᱠᱟᱱᱟ᱾ ᱡᱩᱫᱤ ᱨᱮᱦᱚᱸ ᱩᱱᱤ ᱫᱚᱠᱚ ᱠᱨᱩᱥ ᱠᱮᱫᱮᱭᱟᱭ, ᱟᱫᱚ ᱚᱱᱟ ᱫᱚ ᱩᱱᱤᱭᱮ ᱠᱨᱩᱥ ᱦᱚᱪᱚᱣᱟᱜ ᱠᱚᱣᱟ, ᱥᱟᱵ ᱠᱮᱫᱮᱭᱟᱠᱚ, ᱫᱟᱞ ᱦᱚᱪᱚᱭᱮᱫ ᱠᱚᱣᱟ, ᱫᱟᱞ ᱦᱚᱪᱚᱣᱟᱜ ᱠᱚᱣᱟᱭ᱾ ᱟᱨ ᱩᱱᱤ ᱫᱚ ᱜᱩᱡᱩᱜ ᱦᱟᱹᱵᱤᱡ ᱱᱤᱫᱷᱟᱹᱱ ᱜᱮ ᱛᱟᱦᱮᱸᱭᱮᱱᱟ᱾ ᱛᱚᱵᱮ ᱟᱵᱚ ᱛᱮᱦᱮᱧ ᱫᱚ ᱥᱟᱹᱨᱤ ᱫᱷᱚᱨᱚᱢ ᱵᱟᱵᱚᱫ ᱵᱚᱱ ᱜᱟᱞᱢᱟᱨᱟᱜ ᱠᱟᱱᱟ᱾ ᱟᱫᱚ ᱟᱵᱚ ᱦᱚᱸ ᱟᱵᱚᱣᱟᱜ ᱠᱟᱹᱭ ᱠᱚ ᱞᱟᱹᱜᱤᱫ ᱛᱮ ᱫᱩᱠᱩᱜ ᱡᱟᱹᱨᱩᱲ ᱠᱟᱱ ᱛᱟᱵᱚᱱᱟ, ᱟᱨ ᱢᱚᱱ ᱨᱮ ᱢᱟᱹᱦᱤᱨ ᱥᱮ ᱱᱤᱫᱷᱟᱹᱱᱚᱜ ᱡᱟᱹᱨᱩᱲ ᱠᱟᱱ ᱛᱟᱵᱚᱱᱟ᱾ ᱟᱨ ᱤᱱᱟᱹ ᱠᱟᱛᱮ ᱟᱵᱚ ᱫᱚ ᱤᱥᱚᱨᱟᱜ ᱥᱟᱱᱟ ᱞᱮᱠᱟ ᱡᱤᱵᱚᱱ ᱠᱷᱮᱢᱟᱣ ᱞᱟᱹᱜᱤᱫ ᱥᱩᱯᱩᱨᱩᱫᱚᱜ ᱡᱟᱹᱨᱩᱲ ᱠᱟᱱ ᱛᱟᱵᱚᱱᱟ᱾ ᱟᱵᱚᱣᱟᱜ ᱡᱤᱭᱚᱱ ᱨᱮ ᱠᱟᱹᱭ ᱠᱚ ᱢᱮᱱᱟᱜ, ᱚᱱᱟ ᱠᱚ ᱧᱮᱞ ᱩᱨᱩᱢ ᱠᱟᱛᱮ ᱚᱱᱟ ᱵᱮᱵᱷᱟᱨ ᱜᱮ ᱥᱚᱫᱚᱨ ᱦᱩᱭᱩᱜ ᱛᱟᱵᱚᱱᱟ, ᱚᱠᱟᱴᱟᱜ ᱫᱚ ᱤᱥᱚᱨᱮ ᱠᱩᱥᱤᱭᱟᱜ ᱠᱟᱱ᱾ ᱛᱮᱥᱟᱨᱟᱜ ᱵᱮᱵᱷᱟᱨ, ᱟᱫᱚ ᱚᱱᱟ ᱫᱚ ᱵᱚᱱ ᱧᱮᱞᱮᱫ ᱠᱟᱱᱟ ᱢᱟᱛᱷᱟᱭ ᱵᱷᱟᱜᱮ ᱥᱚᱢᱵᱟᱫ 5ᱭᱟ ᱦᱟᱹᱴᱤᱧ 7 ᱠᱟᱹᱞᱤ ᱠᱷᱚᱱ 9 ᱠᱟᱹᱞᱤ᱾ ᱚᱸᱰᱮ ᱫᱚ ᱢᱮᱱᱫᱟ, "ᱢᱟᱭᱟᱜ ᱠᱩᱜᱤ ᱠᱚ ᱵᱷᱟᱹᱜᱟᱱᱟ, ᱮᱱᱛᱮ ᱩᱱᱠᱩ ᱫᱚ ᱢᱟᱭᱟ ᱠᱚ ᱧᱟᱢ᱾ ᱚᱠᱚᱭᱟᱜ ᱚᱱᱛᱚᱨ ᱠᱷᱟᱹᱴᱤ ᱜᱮᱛᱟ ᱠᱚ, ᱩᱱᱠᱩ ᱜᱮᱠᱚ ᱵᱷᱟᱹᱜᱟᱱᱟ, ᱮᱱᱛᱮ ᱩᱱᱠᱩ ᱫᱚ ᱤᱥᱥᱚᱨ ᱠᱚ ᱧᱮᱞᱮᱭᱟ᱾ ᱥᱩᱞᱩᱠᱚᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱤᱥᱥᱚᱨ ᱨᱮᱱ ᱦᱚᱯᱚᱱ ᱠᱚ ᱧᱩᱢᱩᱜᱚᱜᱼᱟ᱾ ᱱᱚᱰᱮ ᱫᱚᱵᱚᱱ ᱧᱮᱞᱮᱫ ᱠᱟᱱᱟ, ᱛᱮᱥᱟᱨᱟᱜ ᱵᱮᱣᱦᱟᱨ ᱫᱚ ᱠᱟᱱᱟ ᱯᱨᱚᱵᱷᱩ ᱩᱯᱚᱨᱛᱮ, ᱥᱮᱵᱚᱱ ᱢᱮᱱᱟ ᱯᱨᱚᱵᱷᱩ ᱞᱟᱹᱜᱤᱫ ᱛᱮᱭᱟᱜ ᱵᱮᱣᱦᱟᱨ᱾ प्रभु के प्रति हमारा व्यवहार। ᱛᱤᱨᱮ ᱯᱨᱚᱵᱷᱩ ᱡᱤᱥᱩ ᱨᱮᱵᱚᱱ ᱯᱟᱹᱛᱭᱟᱹᱜ ᱠᱟᱱᱟ, ᱟᱵᱚ ᱫᱚ ᱤᱥᱥᱚᱨᱟᱜ ᱫᱟᱭᱟ ᱵᱚᱱ ᱧᱟᱢᱮᱫ ᱠᱟᱱᱟ, ᱫᱟᱭᱟ ᱠᱚᱵᱚᱱ ᱟᱴᱠᱟᱨᱮᱫ ᱠᱟᱱᱟ᱾ ᱩᱱᱤ ᱫᱚ ᱟᱵᱚᱣᱟᱜ ᱚᱱᱛᱚᱨ ᱮ ᱥᱟᱯᱷᱟᱭᱮᱫ ᱛᱟᱵᱚᱱᱟ ᱟᱨ ᱟᱵᱚᱣᱟᱜ ᱢᱚᱱᱮ ᱨᱮ ᱥᱩᱞᱩᱠ ᱮ ᱮᱢᱟᱵᱚᱱ ᱠᱟᱱᱟ᱾ ᱟᱫᱚ ᱩᱱᱤᱭᱟᱜ ᱫᱟᱭᱟ ᱧᱟᱢ ᱠᱟᱛᱮ, ᱩᱱᱤᱭᱟᱜ ᱫᱟᱭᱟ ᱟᱴᱠᱟᱨ ᱠᱟᱛᱮ, ᱤᱥᱥᱚᱨ ᱫᱚᱭ ᱠᱷᱚᱡᱽ ᱠᱟᱱᱟ ᱡᱮ ᱟᱵᱚ ᱦᱚᱸ ᱚᱱᱟ ᱫᱟᱭᱟ ᱫᱚ ᱮᱴᱟᱜ ᱦᱚᱲ ᱠᱚ ᱴᱷᱮᱱ ᱵᱚᱱ ᱦᱟᱹᱴᱤᱧ, ᱮᱴᱟᱜ ᱦᱚᱲ ᱠᱚ ᱴᱷᱮᱱ ᱚᱱᱟ ᱫᱚᱵᱚᱱ ᱪᱤᱠᱟᱭ, ᱚᱱᱠᱟ ᱜᱮᱵᱚᱱ ᱥᱚᱫᱚᱨ᱾ ᱟᱨ ᱪᱮᱫ ᱪᱤᱠᱟᱭ ᱡᱟᱹᱨᱩᱲ ᱠᱟᱱ ᱛᱟᱵᱚᱱᱟ ᱱᱤᱛᱚᱜ ᱫᱚ? ᱮᱱᱛᱮ ᱤᱥᱥᱚᱨ ᱵᱟᱵᱟᱭ ᱥᱟᱯᱷᱟᱣ ᱟᱠᱟᱫ ᱵᱚᱱᱟ ᱟᱨ ᱮ ᱱᱟᱯᱟᱭ ᱟᱠᱟᱫ ᱵᱚᱱᱟ᱾ ᱟᱵᱚ ᱫᱚ ᱤᱥᱥᱚᱨ ᱞᱟᱹᱜᱤᱫ ᱢᱤᱫᱴᱮᱱ ᱱᱟᱯᱟᱭ ᱡᱤᱵᱚᱱ ᱠᱷᱮᱢᱟᱣ ᱡᱟᱹᱨᱩᱲ ᱠᱟᱱᱟ᱾ ᱡᱮᱢᱚᱱ ᱟᱵᱚ ᱫᱚ ᱟᱵᱚᱣᱟᱜ ᱡᱤᱣᱤ ᱛᱮᱭᱟᱜ ᱢᱮᱫ ᱛᱮ ᱟᱵᱚᱣᱟᱜ ᱡᱤᱭᱚᱱ ᱨᱮ ᱤᱥᱥᱚᱨ ᱵᱟᱵᱟ ᱵᱚᱱ ᱧᱮᱞ ᱫᱟᱲᱮᱭᱟᱜᱼᱟ᱾ ᱥᱚᱸᱜᱮ ᱛᱮ ᱤᱥᱥᱚᱨ ᱵᱟᱵᱟ ᱫᱚ ᱱᱚᱣᱟ ᱫᱷᱟᱹᱨᱛᱤ ᱨᱮ ᱟᱵᱚ ᱫᱚ ᱢᱤᱫᱴᱮᱱ ᱵᱷᱟᱜᱮ ᱥᱚᱢᱵᱟᱫ ᱯᱨᱚᱪᱟᱨ ᱠᱚ, ᱥᱮᱵᱚᱱ ᱢᱮᱱᱟ ᱯᱟᱴᱷᱟᱣᱱᱟ ᱞᱮᱠᱟ ᱟᱵᱚ ᱫᱚᱭ ᱪᱤᱠᱟᱣ ᱟᱠᱟᱫ ᱵᱚᱱᱟᱭ, ᱮ ᱫᱚᱦᱚ ᱟᱠᱟᱫ ᱵᱚᱱᱟᱭ᱾ ᱢᱤᱫᱴᱮᱱ ᱥᱟᱱᱛᱤ ᱫᱩᱛ ᱞᱮᱠᱟ ᱟᱵᱚ ᱫᱚ ᱤᱥᱥᱚᱨ ᱵᱟᱵᱟᱭ ᱫᱚᱦᱚ ᱟᱠᱟᱫ ᱵᱚᱱᱟ᱾ ᱟᱫᱚ ᱚᱱᱟ ᱫᱚ ᱪᱤᱠᱟᱹ ᱛᱮᱵᱚᱱ ᱥᱚᱫᱚᱨ ᱫᱟᱲᱮᱭᱟᱜᱼᱟ? ᱚᱱᱟ ᱫᱚ ᱤᱥᱥᱚᱨᱟᱜ ᱚᱠᱟᱴᱟᱜ ᱫᱟᱭᱟ ᱠᱟᱱ ᱟᱵᱚᱣᱟᱜ ᱡᱤᱭᱚᱱ ᱨᱮ, ᱚᱱᱟ ᱵᱚᱱ ᱥᱚᱫᱚᱨ, ᱥᱚᱱᱚᱛ ᱡᱤᱵᱚᱱ ᱵᱚᱱ ᱠᱷᱮᱢᱟᱣ ᱟᱨ ᱥᱩᱞᱩᱠ ᱛᱮᱵᱚᱱ ᱛᱟᱦᱮᱱ᱾ ᱛᱚᱵᱮ ᱱᱚᱝᱠᱟ ᱞᱮᱠᱟᱛᱮ ᱯᱨᱚᱵᱷᱩ ᱯᱨᱚᱛᱤ ᱛᱮ ᱟᱵᱚᱣᱟᱜ ᱢᱤᱫᱴᱮᱱ ᱚᱱᱟ ᱵᱮᱵᱚᱦᱟᱨ ᱥᱚᱫᱚᱨᱚᱜᱼᱟ, ᱚᱠᱟᱴᱟᱜ ᱵᱮᱵᱚᱦᱟᱨ ᱫᱚ ᱥᱟᱹᱨᱤ ᱫᱷᱚᱨᱚᱢᱮ ᱥᱚᱫᱚᱨᱮᱫ ᱠᱟᱱᱟ᱾ ᱟᱫᱚ ᱫᱮᱞᱟ ᱟᱵᱚ ᱦᱚᱸ ᱱᱚᱝᱠᱟ ᱜᱮ ᱟᱵᱚᱣᱟᱜ ᱡᱤᱭᱚᱱ ᱵᱚᱱ ᱠᱟᱹᱢᱤ ᱢᱟ᱾ ᱯᱩᱱᱟᱜ ᱵᱮᱵᱚᱦᱟᱨ ᱫᱚᱵᱚᱱ ᱧᱮᱞᱮᱫ ᱠᱟᱱᱟ, ᱚᱱᱟ ᱫᱚ ᱠᱟᱱᱟ ᱢᱟᱛᱷᱟᱭ ᱵᱷᱟᱜᱮ ᱥᱚᱢᱵᱟᱫ 5 ᱦᱟᱹᱴᱤᱧ 10 ᱠᱟᱹᱞᱤ ᱠᱷᱚᱱ 12 ᱠᱟᱹᱞᱤ᱾ ᱚᱸᱰᱮ ᱫᱚᱵᱚᱱ ᱧᱮᱞᱮᱫ ᱠᱟᱱᱟ, ᱫᱷᱚᱨᱚᱢ ᱤᱭᱟᱹᱛᱮ ᱥᱟᱱᱛᱟᱣ ᱟᱨ ᱠᱷᱮᱫ ᱚᱪᱚᱜ ᱠᱚᱜᱮ ᱠᱚ ᱵᱷᱟᱹᱜᱟᱱᱟ᱾ ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱵᱷᱟᱹᱜᱟᱱ ᱜᱮᱭᱟ ᱯᱮ ᱤᱧ ᱤᱭᱟᱹᱛᱮ ᱦᱚᱲ ᱠᱚ ᱚᱯᱚᱢᱟᱱ ᱟᱨ ᱠᱚ ᱥᱟᱱᱛᱟᱣ ᱞᱮᱯᱮ ᱨᱮ, ᱟᱨ ᱟᱹᱣᱲᱤᱭᱟᱜ ᱛᱮ ᱥᱟᱱᱟᱢ ᱞᱮᱠᱟᱱ ᱵᱟᱹᱲᱤᱡ ᱟᱜ ᱨᱮᱭᱟᱝ ᱠᱚ ᱨᱚᱲ ᱞᱮᱨᱮ᱾ ᱟᱯᱮ ᱫᱚ ᱨᱟᱹᱥᱠᱟᱹ ᱟᱨ ᱦᱩᱞᱟᱹᱥᱚᱜ ᱯᱮ, ᱮᱱᱛᱮ ᱥᱮᱨᱢᱟ ᱨᱮ ᱟᱯᱮ ᱞᱟᱹᱜᱤᱫ ᱢᱟᱨᱟᱝ ᱠᱩᱲᱟᱹᱭ ᱢᱮᱱᱟᱜᱼᱟ᱾ ᱮᱱᱛᱮ ᱟᱯᱮ ᱞᱟᱦᱟ ᱚᱠᱚᱭ ᱱᱟᱹᱵᱤ ᱠᱚᱠᱚ ᱛᱟᱦᱮᱸ ᱠᱟᱱ, ᱩᱱᱠᱩ ᱦᱚᱸ ᱱᱚᱝᱠᱟ ᱜᱮᱠᱚ ᱥᱟᱱᱛᱟᱣ ᱞᱮᱫ ᱠᱚᱣᱟ᱾ ᱛᱚᱵᱮ ᱯᱩᱱᱟᱜ ᱵᱮᱣᱦᱟᱨ ᱫᱚ ᱪᱮᱫ ᱞᱮᱠᱟᱱᱟᱜ ᱵᱮᱣᱦᱟᱨ ᱠᱟᱱᱟ? ᱱᱚᱣᱟ ᱫᱚ ᱠᱟᱱᱟ ᱫᱷᱟᱹᱨᱛᱤ ᱩᱯᱚᱨ ᱛᱮ ᱥᱮ ᱫᱷᱟᱹᱨᱛᱤ ᱞᱟᱹᱜᱤᱫ ᱛᱮ ᱟᱵᱚᱣᱟᱜ ᱵᱮᱣᱦᱟᱨ᱾ ᱦᱮᱸ? ᱥᱟᱹᱨᱤ ᱫᱷᱚᱨᱚᱢ ᱫᱚ ᱵᱮᱣᱦᱟᱨ ᱛᱮ ᱥᱚᱫᱚᱨᱚᱜ ᱠᱟᱱᱟ᱾ ᱟᱫᱚ ᱫᱷᱟᱹᱨᱛᱤ ᱨᱮᱱ ᱦᱚᱲ ᱠᱚ ᱞᱟᱹᱜᱤᱫ ᱛᱮ ᱟᱵᱚᱣᱟᱜ ᱵᱮᱣᱦᱟᱨ ᱪᱮᱫ ᱞᱮᱠᱟᱱᱟ, ᱚᱱᱟᱛᱮ ᱥᱟᱹᱨᱤ ᱫᱷᱚᱨᱚᱢ ᱫᱚ ᱥᱚᱫᱚᱨᱚᱜᱼᱟ᱾ ᱢᱤᱫᱴᱮᱱ ᱢᱚᱡᱽ ᱠᱷᱨᱤᱥᱴᱟᱱ ᱡᱤᱵᱚᱱ ᱠᱷᱮᱢᱟᱣ ᱩᱱᱟᱹᱜ ᱟᱞᱜᱟ ᱫᱚ ᱵᱟᱝ ᱠᱟᱱᱟ᱾ ᱪᱮᱫᱟᱜ ᱡᱮ ᱟᱵᱚ ᱚᱠᱟᱴᱟᱜ ᱫᱷᱟᱹᱨᱛᱤ ᱨᱮ ᱢᱮᱱᱟᱜ ᱵᱚᱱᱟ, ᱱᱚᱣᱟ ᱫᱷᱟᱹᱨᱛᱤ ᱨᱮᱱ ᱦᱚᱲ ᱠᱚᱫᱚ ᱟᱵᱚᱣᱟᱜ ᱡᱚᱛᱚ ᱵᱮᱣᱦᱟᱨ ᱫᱚ ᱵᱟᱠᱚ ᱠᱩᱥᱤᱭᱟᱜᱼᱟ᱾ ᱱᱚᱣᱟ ᱫᱷᱟᱹᱨᱛᱤ ᱨᱮᱱ ᱦᱚᱲ ᱠᱚᱫᱚ ᱤᱥᱥᱚᱨ ᱦᱚᱸ ᱵᱟᱠᱚ ᱠᱩᱥᱤᱣᱟᱭᱟ ᱡᱚᱛᱚ ᱦᱚᱲ, ᱩᱱᱤ ᱨᱮᱱ ᱜᱟᱛᱮ ᱦᱚᱸᱠᱚ ᱵᱟᱝ ᱠᱟᱱᱟ᱾ ᱟᱫᱚ ᱚᱱᱟᱛᱮ ᱩᱱᱤ ᱨᱮ ᱯᱟᱹᱛᱭᱟᱹᱜ ᱠᱟᱱ ᱦᱚᱲ ᱠᱚ ᱛᱩᱞᱩᱡ ᱦᱚᱸ ᱩᱱᱠᱩᱣᱟᱜ ᱵᱮᱣᱦᱟᱨ ᱫᱚ ᱥᱟᱹᱨᱤ ᱴᱷᱤᱠ ᱫᱚ ᱡᱚᱛᱚ ᱫᱚ ᱵᱟᱝ ᱛᱟᱦᱮᱱᱟ᱾ ᱟᱵᱚ ᱵᱚᱱ ᱠᱩᱥᱤᱭᱟᱜ ᱥᱮ ᱵᱟᱵᱚᱱ ᱠᱩᱥᱤᱭᱟᱜ, ᱟᱵᱚ ᱫᱚ ᱱᱚᱣᱟ ᱫᱷᱟᱹᱨᱛᱤ ᱨᱮ ᱢᱤᱫᱴᱮᱱ ᱡᱤᱣᱤ ᱛᱮᱭᱟᱜ ᱞᱟᱹᱲᱦᱟᱹᱭ ᱨᱮ ᱢᱮᱱᱟᱜ ᱵᱚᱱᱟ᱾ ᱪᱮᱫᱟᱜ? ᱪᱮᱫᱟᱜ ᱡᱮ ᱱᱚᱣᱟ ᱫᱷᱟᱹᱨᱛᱤ ᱨᱮᱱ ᱦᱚᱲ ᱠᱚᱣᱟᱜ ᱵᱮᱵᱷᱟᱨ ᱟᱨ ᱟᱵᱚ ᱚᱠᱚᱭ ᱫᱚ ᱤᱥᱥᱚᱨ ᱨᱮᱱ ᱦᱚᱲ ᱠᱚᱣᱟᱜ ᱵᱮᱵᱷᱟᱨ ᱫᱚ ᱡᱩᱫᱟᱹ ᱜᱮ ᱛᱟᱵᱚᱱᱟ᱾ ᱟᱵᱚᱣᱟᱜ ᱥᱚᱵᱷᱟᱵ ᱟᱨ ᱫᱷᱟᱹᱨᱛᱤ ᱨᱮᱱ ᱦᱚᱲ ᱠᱚᱣᱟᱜ ᱡᱚᱛᱚ ᱥᱚᱵᱷᱟᱵ ᱫᱚ ᱪᱤᱠᱟ ᱜᱮᱭᱟ? ᱡᱩᱫᱟᱹ ᱜᱮᱭᱟ᱾ ᱦᱮᱸ, ᱛᱚᱵᱮ ᱱᱚᱣᱟ ᱫᱷᱟᱹᱨᱛᱤ ᱨᱮᱱ ᱦᱚᱲ ᱠᱚᱫᱚ ᱱᱤᱫᱷᱟᱹᱱ ᱫᱚ ᱵᱟᱝ, ᱵᱤᱪᱠᱚᱢ ᱩᱱᱠᱩ ᱫᱚ ᱢᱤᱫᱴᱮᱱ ᱫᱷᱚᱢᱚᱠ, ᱚᱱᱟ ᱠᱚᱠᱚ ᱠᱩᱥᱤᱭᱟᱜᱼᱟ, ᱚᱱᱟ ᱜᱮᱠᱚ ᱥᱟᱨᱦᱟᱣᱟ᱾ ᱫᱷᱟᱹᱨᱛᱤ ᱨᱮᱱ ᱦᱚᱲ ᱠᱚᱫᱚ ᱠᱟᱹᱭ ᱫᱚ ᱠᱟᱹᱭ ᱵᱟᱠᱚ ᱢᱮᱛᱟᱣᱟᱜ ᱠᱟᱱᱟ, ᱦᱮᱸ, ᱵᱟᱠᱚ ᱢᱮᱛᱟᱣᱟᱜᱼᱟ᱾ ᱢᱮᱱᱠᱷᱟᱱ ᱤᱥᱥᱚᱨ ᱨᱮᱱ ᱦᱚᱲ ᱠᱚᱫᱚ ᱟᱵᱚ ᱫᱚ ᱠᱟᱹᱭ ᱫᱚ ᱠᱟᱹᱭ ᱜᱮᱵᱚᱱ ᱢᱮᱛᱟᱣᱟᱜᱼᱟ᱾ ᱱᱚᱣᱟ ᱫᱷᱟᱹᱨᱛᱤ ᱟᱨ ᱤᱥᱥᱚᱨ ᱛᱟᱞᱟᱨᱮ ᱢᱤᱫᱴᱮᱱ ᱞᱟᱹᱲᱦᱟᱹᱭ ᱢᱮᱱᱟᱜᱼᱟ᱾ ᱫᱷᱟᱹᱨᱛᱤ ᱟᱨ ᱤᱥᱥᱚᱨ ᱛᱟᱞᱟᱨᱮ ᱢᱤᱫᱴᱮᱱ ᱵᱚᱱ ᱢᱮᱱ ᱠᱮᱭᱟ, ᱢᱤᱫᱴᱮᱱ ᱵᱟᱹᱲᱤᱡᱟᱜ ᱠᱚ ᱨᱮᱭᱟᱜ ᱫᱚ ᱢᱤᱫᱴᱮᱱ ᱞᱟᱹᱲᱦᱟᱹᱭ ᱫᱚ ᱢᱮᱱᱟᱜᱼᱟ ᱛᱮᱦᱮᱧ ᱦᱚᱸ᱾ ᱟᱫᱚ ᱚᱱᱟ ᱤᱭᱟᱹ ᱛᱮᱜᱮ ᱚᱠᱚᱭ ᱡᱤᱥᱩ ᱨᱮᱵᱚᱱ ᱯᱟᱹᱛᱭᱟᱹᱜ ᱠᱟᱱ, ᱟᱵᱚ ᱦᱚᱸ ᱵᱟᱠᱚ ᱠᱩᱥᱤᱭᱟᱵᱚᱱᱟ ᱟᱨ ᱟᱵᱚ ᱦᱚᱸᱠᱚ ᱨᱚᱲ ᱵᱚᱱᱟ, ᱟᱵᱚ ᱦᱚᱸᱠᱚ ᱥᱤᱲᱚᱠ ᱟᱵᱚᱱᱟ᱾ ᱢᱮᱱᱠᱷᱟᱱ ᱟᱵᱚᱣᱟᱜ ᱵᱮᱵᱷᱟᱨ ᱩᱱᱠᱩ ᱞᱟᱹᱜᱤᱫ ᱛᱮ ᱪᱮᱫ ᱞᱮᱠᱟ ᱠᱟᱱᱟ ᱢᱮᱱᱛᱮ, ᱪᱮᱫ ᱞᱮᱠᱟ ᱟᱵᱚ ᱫᱚ ᱚᱱᱟ ᱨᱮᱭᱟᱜ ᱡᱚᱵᱟᱵ ᱵᱚᱱ ᱮᱢᱟᱣᱟᱠᱚ ᱠᱟᱱᱟ? ᱪᱮᱫ ᱚᱱᱠᱟᱱ ᱚᱠᱛᱮ ᱨᱮ ᱟᱵᱚ ᱫᱚ ᱢᱤᱫᱴᱮᱱ ᱥᱩᱞᱩᱠ ᱵᱮᱵᱚᱦᱟᱨ ᱵᱚᱱ ᱥᱚᱫᱚᱨ ᱫᱟᱲᱮᱭᱟᱜ ᱜᱮᱭᱟ, ᱫᱩᱞᱟᱹᱲ ᱵᱮᱵᱚᱦᱟᱨ ᱵᱚᱱ ᱥᱚᱫᱚᱨ ᱫᱟᱲᱮᱭᱟᱜ ᱜᱮᱭᱟ, ᱤᱠᱟᱹ ᱨᱮᱭᱟᱜ ᱵᱮᱵᱚᱦᱟᱨ ᱵᱚᱱ ᱥᱚᱫᱚᱨ ᱫᱟᱲᱮᱭᱟᱜ ᱜᱮᱭᱟ᱾ ᱡᱩᱫᱤ ᱤᱥᱥᱚᱨ ᱵᱟᱵᱟ ᱞᱟᱹᱜᱤᱫ ᱵᱚᱱ ᱡᱤᱣᱤᱫᱚᱜ ᱠᱟᱱ ᱠᱷᱟᱱ, ᱯᱨᱚᱵᱷᱩ ᱡᱤᱥᱩ ᱢᱟᱹᱥᱤ ᱨᱮᱵᱚᱱ ᱡᱤᱣᱤᱫᱚᱜ ᱠᱟᱱ ᱠᱷᱟᱱ, ᱛᱚ ᱯᱨᱚᱵᱷᱩ ᱡᱤᱥᱩ ᱢᱟᱹᱥᱤᱭᱟᱜ ᱠᱟᱛᱷᱟ ᱦᱮᱛᱟᱣ ᱟᱛᱟᱭ ᱟᱨ ᱚᱱᱟ ᱞᱮᱠᱟ ᱪᱟᱞᱟᱜ ᱫᱚ ᱟᱹᱰᱤ ᱡᱟᱹᱨᱩᱲ ᱜᱮᱭᱟ᱾ ᱟᱫᱚ ᱚᱱᱠᱟ ᱞᱮᱠᱟᱛᱮ ᱟᱵᱚ ᱫᱚ ᱛᱤᱨᱮ ᱟᱵᱚ ᱠᱚ ᱥᱟᱱᱛᱟᱣ ᱵᱚᱱᱟ, ᱟᱵᱚ ᱵᱟᱵᱚᱫ ᱛᱮᱠᱚ ᱨᱚᱲᱟ, ᱛᱚᱵᱮ ᱟᱵᱚ ᱫᱚ ᱚᱱᱟ ᱨᱮᱭᱟᱜ ᱵᱟᱹᱲᱤᱡ ᱞᱮᱠᱟᱛᱮ ᱡᱚᱵᱟᱵ ᱵᱟᱵᱚᱱ ᱮᱢᱟᱣ ᱠᱚᱣᱟ, ᱵᱟᱹᱲᱤᱡ ᱞᱮᱠᱟᱛᱮ ᱵᱟᱵᱚᱱ ᱵᱮᱣᱦᱟᱨ ᱨᱩᱣᱟᱹᱲ ᱟᱠᱚᱣᱟ᱾ ᱛᱚᱵᱮ ᱚᱱᱟᱛᱮ ᱟᱵᱚᱣᱟᱜ ᱡᱤᱭᱚᱱ ᱠᱷᱚᱱ ᱤᱥᱥᱚᱨᱟᱜ ᱥᱟᱹᱨᱤ ᱫᱷᱚᱨᱚᱢ ᱫᱚ ᱪᱤᱠᱟᱹᱜᱼᱟ? ᱥᱚᱫᱚᱨᱚᱜᱼᱟ᱾ ᱱᱚᱣᱟ ᱵᱟᱰᱟᱭ ᱛᱩᱞᱩᱡ ᱡᱮ ᱮᱠᱮᱱ ᱟᱵᱚ ᱢᱚᱛᱚ ᱜᱮ ᱥᱟᱱᱛᱟᱣ ᱵᱟᱵᱚᱱ ᱡᱚᱢᱮᱫ ᱠᱟᱱᱟ᱾ ᱱᱚᱣᱟ ᱫᱚ ᱮᱛᱚᱦᱚᱵ ᱠᱷᱚᱱ ᱜᱮ, ᱛᱤᱱᱨᱮ ᱢᱟᱨᱮ ᱱᱤᱭᱚᱢ ᱠᱚᱨᱮ ᱦᱚᱸ ᱤᱥᱥᱚᱨ ᱨᱮᱱ ᱱᱟᱵᱤ ᱠᱚᱠᱚ ᱛᱟᱦᱮᱸ ᱠᱟᱱᱟ, ᱦᱚᱲ ᱠᱚ ᱵᱟᱠᱚ ᱠᱩᱥᱤᱭᱟᱜ ᱠᱚ ᱛᱟᱦᱮᱸᱜᱼᱟ᱾ ᱚᱠᱚᱭ ᱫᱚ ᱥᱤᱫᱷᱟᱹ ᱤᱥᱥᱚᱨ ᱥᱮᱫ ᱠᱷᱚᱱ ᱥᱚᱢᱵᱟᱫ ᱧᱟᱢ ᱠᱟᱛᱮ, ᱠᱟᱛᱷᱟ ᱧᱟᱢ ᱠᱟᱛᱮ ᱩᱱᱠᱩ ᱠᱚ ᱡᱟᱹᱦᱤᱨ ᱠᱚ ᱠᱟᱱ ᱛᱟᱦᱮᱸᱜᱼᱟ, ᱪᱮᱛᱟᱣᱮᱫ ᱠᱚ ᱛᱟᱦᱮᱸᱜ ᱠᱚ, ᱩᱱᱠᱩ ᱵᱟᱠᱚ ᱠᱩᱥᱤᱭᱟᱛᱟ ᱠᱚ ᱠᱟᱱ ᱛᱟᱦᱮᱸᱜᱼᱟ᱾ ᱟᱨ ᱟᱭᱢᱟ ᱫᱚᱠᱚ ᱜᱚᱡ ᱠᱮᱫ ᱠᱚᱣᱟ, ᱥᱟᱱᱛᱟᱣ ᱠᱮᱫ ᱠᱚᱣᱟ ᱠᱚ, ᱟᱨ ᱟᱭᱢᱟ ᱫᱚᱠᱚ ᱫᱟᱞ ᱠᱮᱫ ᱠᱚᱣᱟ᱾ ᱱᱚᱝᱠᱟ ᱞᱮᱠᱟᱛᱮ ᱩᱱᱠᱩ ᱫᱚᱠᱚ ᱱᱤᱦᱟᱹᱛ ᱠᱮᱫ ᱠᱚᱣᱟ᱾ ᱛᱚᱵᱮ ᱱᱟᱣᱟ ᱱᱤᱭᱚᱢ ᱨᱮᱦᱚᱸ ᱟᱵᱚ ᱫᱚ ᱚᱱᱟ ᱡᱤᱱᱤᱥ ᱵᱚᱱ ᱧᱮᱞᱮᱫ ᱠᱟᱱᱟ᱾ ᱪᱮᱞᱟ ᱠᱚ, ᱟᱯᱚᱥᱛᱚᱞ ᱠᱚ, ᱚᱠᱚᱭ ᱫᱚ ᱡᱤᱥᱩ ᱨᱮᱱ ᱪᱮᱞᱟ ᱠᱚᱠᱚ ᱛᱟᱦᱮᱸ ᱠᱟᱱ, ᱩᱱᱠᱩ ᱦᱚᱸᱠᱚ ᱥᱟᱱᱛᱟᱣ ᱠᱮᱫ ᱠᱚᱣᱟ᱾ ᱪᱮᱫᱟᱜ ᱡᱮ ᱡᱤᱥᱩ ᱠᱚ ᱥᱟᱱᱛᱟᱣ ᱠᱮᱫᱮᱭᱟ, ᱡᱤᱥᱩ ᱵᱟᱠᱚ ᱠᱩᱥᱤᱭᱟᱫᱮ ᱠᱷᱟᱱ ᱩᱱᱤ ᱨᱮᱱ ᱪᱮᱞᱟ ᱦᱚᱸ ᱵᱟᱠᱚ ᱠᱩᱥᱤᱭᱟᱠᱚᱣᱟ᱾ ᱢᱮᱱᱠᱷᱟᱱ ᱟᱵᱚᱣᱟᱜ ᱡᱚᱥ ᱠᱟᱛᱷᱟ ᱫᱚ ᱱᱚᱣᱟ ᱠᱟᱱ ᱜᱮᱭᱟ ᱡᱮ ᱥᱟᱹᱨᱤ ᱫᱷᱚᱨᱚᱢ ᱫᱚ ᱚᱱᱠᱟᱱ ᱦᱚᱲ ᱠᱚ ᱯᱨᱚᱛᱤ ᱛᱮ ᱟᱵᱚ ᱪᱮᱫ ᱞᱮᱠᱟ ᱵᱚᱱ ᱵᱮᱣᱦᱟᱨᱮᱫ ᱠᱟᱱᱟ, ᱚᱱᱟ ᱨᱮ ᱥᱚᱫᱚᱨᱚᱜ ᱠᱟᱱᱟ᱾ ᱫᱮᱞᱟ ᱫᱩᱲᱤ ᱠᱚ, ᱟᱵᱚ ᱫᱚ ᱛᱮᱦᱮᱧ ᱥᱟᱹᱨᱤ ᱫᱷᱚᱨᱚᱢ ᱵᱟᱵᱚᱫ ᱵᱚᱱ ᱜᱟᱞᱢᱟᱨᱟᱣ ᱠᱮᱫᱟ᱾ ᱟᱨ ᱥᱟᱹᱨᱤ ᱫᱷᱚᱨᱚᱢ ᱫᱚ ᱵᱮᱣᱦᱟᱨ ᱠᱟᱱᱟ᱾ ᱚᱱᱟ ᱵᱮᱣᱦᱟᱨ ᱛᱮ ᱥᱚᱫᱚᱨᱚᱜᱼᱟ᱾ ᱟᱯᱱᱟᱨ ᱯᱨᱚᱛᱤ ᱛᱮᱭᱟᱜ ᱵᱮᱣᱦᱟᱨ, ᱟᱵᱚ ᱟᱯᱱᱟᱨ ᱯᱨᱚᱛᱤ ᱛᱮ ᱪᱮᱫ ᱞᱮᱠᱟ ᱵᱚᱱ ᱵᱮᱣᱦᱟᱨᱮᱫ ᱠᱟᱱᱟ, ᱢᱮᱛᱟᱜ ᱢᱮ ᱟᱵᱚᱣᱟᱜ ᱚᱵᱚᱥᱛᱷᱟ ᱪᱮᱫ ᱞᱮᱠᱟ ᱵᱚᱱ ᱧᱮᱞᱮᱫ ᱠᱟᱱᱟ, ᱟᱵᱚ ᱵᱚᱱ ᱵᱩᱡᱷᱟᱹᱣᱮᱫ ᱜᱮᱭᱟ ᱥᱮ ᱵᱟᱝ? ᱤᱱᱟᱹ ᱠᱟᱛᱮ ᱵᱚᱱ ᱧᱮᱞᱮᱫ ᱠᱟᱱᱟ ᱟᱵᱚᱣᱟᱜ ᱠᱟᱹᱭ, ᱟᱵᱚᱣᱟᱜ ᱡᱤᱭᱚᱱ ᱨᱮ ᱢᱮᱱᱟᱜ ᱠᱟᱹᱭ ᱯᱨᱚᱛᱤ ᱛᱮ ᱟᱵᱚᱣᱟᱜ ᱵᱮᱣᱦᱟᱨ ᱪᱮᱫ ᱞᱮᱠᱟᱱᱟᱜ ᱠᱟᱱᱟ᱾ ᱪᱮᱫ ᱠᱟᱹᱭ ᱫᱚ, ᱠᱟᱹᱭ ᱤᱭᱟᱹ ᱛᱮᱵᱚᱱ ᱫᱩᱠᱩᱜ ᱠᱟᱱ ᱜᱮᱭᱟ, ᱦᱤᱨᱠᱷᱟᱹᱣᱟᱜ ᱠᱟᱱ ᱜᱮᱭᱟ ᱵᱚᱱ, ᱡᱮᱞᱮᱠᱟ ᱤᱥᱥᱚᱨᱮ ᱫᱩᱠᱩᱜᱼᱟ, ᱤᱥᱥᱚᱨᱮ ᱦᱤᱨᱠᱷᱟᱹᱣᱟᱜᱼᱟ, ᱚᱱᱠᱟᱜᱮ ᱟᱨ ᱚᱱᱟ ᱥᱟᱺᱜᱤᱧ ᱨᱮᱭᱟᱜ ᱵᱚᱱ ᱠᱩᱨᱩᱢᱩᱴᱩᱭᱮᱫ ᱠᱟᱱ ᱜᱮᱭᱟ ᱟᱨ ᱥᱮ ᱵᱟᱝ? ᱛᱮᱥᱟᱨᱟᱜ ᱵᱮᱣᱦᱟᱨ ᱵᱚᱱ ᱧᱮᱞ ᱠᱮᱫᱟ, ᱟᱵᱚ ᱫᱚ ᱯᱨᱚᱵᱷᱩ ᱯᱨᱚᱛᱤ ᱛᱮ, ᱯᱨᱚᱵᱷᱩᱣᱟᱜ ᱪᱮᱫ ᱞᱮᱠᱟ ᱫᱟᱭᱟ, ᱢᱟᱭᱟ, ᱫᱩᱞᱟᱹᱲ ᱢᱮᱱᱟᱜᱼᱟ, ᱚᱱᱠᱟ ᱜᱮ ᱟᱵᱚ ᱦᱚᱸ ᱫᱩᱞᱟᱹᱲ ᱵᱚᱱ ᱥᱚᱫᱚᱨᱮᱫ ᱠᱟᱱ ᱜᱮᱭᱟ ᱱᱚᱣᱟ ᱫᱷᱟᱹᱨᱛᱤ ᱨᱮ ᱥᱮ ᱵᱟᱝ? ᱚᱱᱠᱟ ᱞᱮᱠᱟᱛᱮ ᱟᱵᱚ ᱫᱚ ᱚᱱᱟ ᱯᱨᱚᱵᱷᱩ ᱯᱨᱚᱛᱤ ᱛᱮ ᱢᱤᱫᱴᱮᱱ ᱟᱵᱚᱣᱟᱜ ᱵᱮᱣᱦᱟᱨ ᱚᱠᱟᱴᱟᱜ ᱠᱟᱱ ᱢᱚᱡᱽ ᱵᱮᱣᱦᱟᱨ, ᱚᱱᱟ ᱵᱚᱱ ᱥᱚᱫᱚᱨ ᱫᱟᱲᱮᱭᱟᱜᱼᱟ᱾ ᱟᱨ ᱯᱩᱱᱟᱜ ᱵᱮᱣᱦᱟᱨ ᱫᱚᱵᱚᱱ ᱧᱮᱞ ᱠᱮᱫᱟ ᱫᱷᱟᱹᱨᱛᱤ ᱨᱮᱱ ᱦᱚᱲ ᱠᱚ ᱞᱟᱹᱜᱤᱫ ᱛᱮ ᱟᱵᱚᱣᱟᱜ ᱵᱮᱣᱦᱟᱨ᱾ ᱛᱤᱨᱮᱠᱚ ᱥᱟᱢᱴᱟᱣ ᱵᱚᱱᱟ ᱡᱤᱥᱩ ᱨᱮ ᱯᱟᱹᱛᱭᱟᱹᱣ ᱠᱟᱨᱚᱱ ᱛᱮ, ᱪᱮᱫ ᱵᱚᱱ ᱨᱚᱲ ᱨᱩᱣᱟᱹᱲ ᱟᱠᱚ ᱠᱟᱱᱟ ᱢᱮᱱᱛᱮ᱾ ᱡᱩᱫᱤ ᱢᱚᱡᱽ ᱛᱮᱵᱚᱱ ᱡᱚᱵᱟᱵ ᱟᱠᱚ ᱠᱷᱟᱱ, ᱛᱚᱵᱮ ᱠᱷᱟᱱ ᱟᱵᱚ ᱫᱚ ᱥᱟᱹᱨᱤ ᱫᱷᱚᱨᱚᱢ ᱨᱮᱭᱟᱜ ᱵᱮᱣᱦᱟᱨ ᱵᱚᱱ ᱥᱚᱫᱚᱨᱮᱫ ᱠᱟᱱᱟ᱾ ᱫᱮᱞᱟ, ᱛᱮᱦᱮᱧ ᱟᱵᱚ ᱫᱚ ᱤᱥᱥᱚᱨ ᱴᱷᱮᱱ ᱵᱚᱱ ᱠᱚᱭ ᱢᱟ, ᱡᱮᱢᱚᱱ ᱤᱥᱥᱚᱨ ᱵᱟᱭ ᱫᱟᱭᱟ ᱜᱚᱲᱚ ᱟᱵᱚᱱ᱾ ᱟᱵᱚᱣᱟᱜ ᱫᱷᱚᱨᱚᱢ ᱫᱚ ᱫᱷᱟᱹᱨᱛᱤ ᱨᱮᱱ ᱦᱚᱲ ᱠᱚ ᱠᱷᱚᱱ ᱦᱚᱸ ᱢᱚᱡᱽ ᱦᱩᱭᱩᱜ ᱡᱟᱹᱨᱩᱲ ᱠᱟᱱᱟ, ᱥᱚᱨᱚᱥ ᱦᱩᱭᱩᱜ ᱡᱟᱹᱨᱩᱲ ᱠᱟᱱᱟ᱾ ᱩᱱ ᱚᱠᱛᱮ ᱨᱮᱱ ᱯᱷᱟᱹᱨᱤᱥᱤ ᱠᱚ, ᱥᱟᱥᱛᱚᱨ ᱵᱟᱰᱟᱭ ᱠᱚᱠᱚ ᱫᱷᱚᱨᱚᱢᱮᱫ ᱠᱟᱱ ᱛᱟᱦᱮᱸᱫ, ᱡᱤᱥᱩ ᱢᱮᱛᱟᱜ ᱠᱚᱣᱟ, ᱩᱱᱠᱩ ᱠᱷᱚᱱ ᱵᱟᱝ ᱥᱚᱨᱚᱥ ᱞᱮᱱ ᱛᱟᱯᱮ ᱠᱷᱟᱱ ᱟᱯᱮᱭᱟᱜ ᱫᱷᱚᱨᱚᱢ ᱥᱮᱨᱢᱟ ᱨᱟᱡᱽ ᱵᱟᱯᱮ ᱵᱚᱞᱚ ᱫᱟᱲᱮᱭᱟᱜᱼᱟ᱾ ᱟᱵᱚ ᱛᱮᱦᱮᱧ ᱚᱠᱟ ᱵᱷᱟᱨᱚᱛ ᱫᱤᱥᱚᱢ ᱨᱮᱵᱚᱱ ᱛᱟᱦᱮᱱ ᱠᱟᱱᱟ, ᱡᱩᱫᱟᱹ ᱡᱩᱫᱟᱹ ᱫᱷᱚᱨᱚᱢ ᱨᱮᱱ ᱦᱚᱲ ᱠᱚ ᱢᱮᱱᱟᱜ ᱠᱚᱣᱟ, ᱟᱹᱰᱤ ᱠᱟᱡᱟᱠ ᱠᱚ ᱫᱷᱚᱨᱚᱢᱮᱫ ᱠᱟᱱᱟ᱾ ᱩᱯᱟᱹᱥᱟ, ᱛᱤᱨᱟᱹᱥᱟ, ᱦᱮᱸ, ᱟᱨ ᱢᱤᱫ ᱠᱟᱴᱟ ᱛᱮ ᱛᱤᱸᱜᱩ ᱠᱟᱛᱮ ᱟᱭᱢᱟ ᱫᱤᱱ ᱤᱱᱠᱟ ᱜᱮ ᱵᱮᱜᱚᱨ ᱡᱟᱹᱯᱤᱫ ᱛᱮ ᱛᱟᱦᱮᱸ ᱠᱟᱛᱮ ᱠᱚ ᱫᱷᱚᱨᱚᱢᱮᱫ ᱠᱟᱱᱟ᱾ ᱥᱟᱺᱜᱤᱧ ᱛᱮᱠᱚ ᱪᱟᱞᱟᱜ ᱠᱟᱱᱟ ᱟᱨ ᱟᱭᱢᱟ ᱡᱷᱟᱹᱞ ᱠᱚ ᱛᱟᱲᱟᱢ ᱤᱫᱤᱭᱮᱫ ᱠᱟᱱᱟ, ᱱᱚᱝᱠᱟ ᱞᱮᱠᱟ ᱛᱮᱠᱚ ᱫᱷᱚᱨᱚᱢᱮᱫ ᱠᱟᱱᱟ᱾ ᱢᱮᱱᱠᱷᱟᱱ ᱱᱚᱣᱟ ᱫᱚ ᱵᱟᱦᱨᱮ ᱫᱷᱚᱨᱚᱢ ᱠᱟᱱᱟ᱾ ᱤᱥᱥᱚᱨ ᱵᱟᱵᱟ ᱫᱚ ᱵᱷᱤᱛᱨᱤ ᱚᱱᱛᱚᱨ ᱨᱮᱭᱟᱜ ᱫᱷᱚᱨᱚᱢᱮ ᱠᱷᱚᱡ ᱠᱟᱱᱟ᱾ ᱟᱫᱚ ᱚᱱᱟ ᱛᱮᱜᱮ ᱟᱵᱚᱣᱟᱜ ᱫᱷᱚᱨᱚᱢ, ᱟᱵᱚᱣᱟᱜ ᱫᱷᱚᱨᱚᱢ ᱵᱮᱵᱷᱟᱨ ᱫᱚ ᱫᱷᱟᱹᱨᱛᱤ ᱨᱮᱭᱟᱜ ᱮᱴᱟᱜ ᱫᱷᱚᱨᱚᱢ ᱠᱷᱚᱱ ᱥᱚᱨᱚᱥᱚᱜ ᱡᱟᱹᱨᱩᱲ ᱠᱟᱱᱟ᱾ ᱪᱮᱫᱟᱜ ᱡᱮ ᱟᱵᱚ ᱫᱚ ᱤᱥᱥᱚᱨ ᱨᱮᱱ ᱵᱟᱪᱷᱟᱣ ᱦᱚᱲ ᱠᱚ ᱠᱟᱱᱟ ᱵᱚᱱ᱾ ᱫᱮᱞᱟ ᱵᱚᱱ ᱠᱚᱭᱟ, ᱡᱮᱢᱚᱱ ᱤᱥᱥᱚᱨ ᱵᱟᱵᱟ ᱚᱱᱠᱟ ᱜᱮ ᱫᱟᱭᱟ ᱟᱵᱚᱱ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱟᱢ ᱫᱚ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱜ ᱞᱮᱭᱟ᱾ ᱥᱟᱹᱨᱤ ᱫᱷᱚᱨᱚᱢ ᱵᱟᱵᱚᱫ ᱛᱮᱢ ᱜᱟᱞᱢᱟᱨᱟᱣ ᱦᱚᱪᱚ ᱠᱮᱫ ᱞᱮᱭᱟ᱾ ᱠᱚᱭᱮᱜ ᱠᱟᱱᱟᱞᱮ ᱵᱟᱵᱟ, ᱟᱞᱮ ᱫᱚ ᱱᱚᱣᱟ ᱫᱷᱟᱹᱨᱛᱤ ᱨᱮᱞᱮ ᱛᱟᱦᱮᱱ ᱠᱟᱱᱟ, ᱫᱷᱟᱹᱨᱛᱤ ᱨᱮᱱ ᱮᱴᱟᱜ ᱢᱟᱱᱣᱟ ᱠᱚᱦᱚᱸ ᱠᱚ ᱫᱷᱚᱨᱚᱢᱮᱫ ᱠᱟᱱᱟ᱾ ᱟᱨ ᱟᱢᱟᱜ ᱠᱟᱛᱷᱟ ᱫᱚᱭ ᱢᱮᱱᱫᱟ, ᱟᱯᱮᱭᱟᱜ ᱫᱷᱚᱨᱚᱢ ᱫᱚ ᱩᱱᱠᱩ ᱠᱚᱣᱟᱜ ᱫᱷᱚᱨᱚᱢ ᱠᱚ ᱠᱷᱚᱱ ᱥᱚᱨᱚᱥ ᱦᱩᱭᱩᱜ ᱡᱟᱹᱨᱩᱲ ᱠᱟᱱᱟ᱾ ᱮ ᱯᱨᱚᱵᱷᱩ, ᱟᱞᱮᱭᱟᱜ ᱡᱤᱭᱚᱱ ᱨᱮ ᱚᱱᱠᱟᱱ ᱵᱮᱣᱦᱟᱨ ᱦᱩᱭ ᱦᱚᱪᱚᱭ ᱢᱮ᱾ ᱟᱯᱱᱟᱨ ᱯᱨᱚᱛᱤ ᱛᱮᱭᱟᱜ ᱵᱮᱣᱦᱟᱨ, ᱟᱨ ᱯᱨᱚᱵᱷᱩ ᱡᱤ ᱠᱟᱹᱭ ᱯᱨᱚᱛᱤ ᱛᱮᱭᱟᱜ ᱵᱮᱣᱦᱟᱨ, ᱟᱢ ᱯᱨᱚᱛᱤ ᱛᱮᱭᱟᱜ ᱵᱮᱣᱦᱟᱨ, ᱟᱨ ᱫᱷᱟᱹᱨᱛᱤ ᱨᱮᱱ ᱦᱚᱲ ᱠᱚ ᱯᱨᱚᱛᱤ ᱛᱮᱭᱟᱜ ᱵᱮᱣᱦᱟᱨ᱾ ᱚᱱᱟᱛᱮ ᱡᱮᱢᱚᱱ ᱟᱞᱮᱭᱟᱜ ᱚᱱᱛᱚᱨ ᱠᱷᱚᱱ ᱟᱢᱟᱜ ᱥᱟᱹᱨᱤ ᱫᱷᱚᱨᱚᱢ ᱥᱚᱫᱚᱨᱚᱜ, ᱟᱨ ᱚᱱᱠᱟᱛᱮ ᱵᱟᱵᱟ ᱱᱚᱣᱟ ᱫᱷᱟᱹᱨᱛᱤ ᱨᱮ ᱟᱢ ᱞᱟᱹᱜᱤᱫ ᱢᱤᱫᱴᱮᱱ ᱢᱚᱡᱽ ᱡᱤᱵᱚᱱ ᱞᱮ ᱠᱷᱮᱢᱟᱣ ᱫᱟᱲᱮᱭᱟᱜ᱾ ᱟᱹᱰᱤ ᱥᱟᱨᱦᱟᱣ ᱯᱨᱚᱵᱷᱩ, ᱟᱞᱮᱢ ᱵᱷᱚᱨᱟᱜ ᱞᱮᱭᱟ, ᱟᱢᱨᱮᱱ ᱜᱩᱛᱤᱢ ᱞᱟᱲᱪᱟᱲ ᱠᱮᱫᱮᱭᱟ ᱚᱱᱟ ᱧᱩᱛᱩᱢ ᱛᱮ᱾ ᱮ ᱵᱟᱵᱟ, ᱟᱞᱮᱭᱟᱜ ᱠᱟᱹᱭ ᱜᱷᱟᱹᱴ ᱠᱚ ᱠᱟᱹᱭ ᱛᱟᱞᱮ ᱢᱮ ᱟᱨ ᱥᱟᱹᱨᱤ ᱫᱷᱚᱨᱚᱢ ᱡᱤᱭᱚᱱ ᱫᱟᱱ ᱟᱞᱮ ᱢᱮ᱾ ᱡᱚᱛᱚ ᱟᱢᱟᱜ ᱛᱤᱨᱮ ᱡᱤᱢᱟᱹ ᱛᱮ ᱦᱩᱰᱤᱧ ᱟᱨ ᱠᱚᱭ ᱡᱚᱝ ᱫᱟᱲᱮ ᱵᱟᱵᱟ, ᱪᱮᱫ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ᱾ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱵᱟ᱾ ᱟᱢᱮᱱ᱾ ᱡᱚᱛᱚ ᱠᱚ ᱡᱚᱦᱟᱨ᱾ ᱫᱩᱞᱟᱹᱲ ᱵᱟᱦᱟ ᱫᱩᱛᱩᱭ ᱢᱮ ᱢᱟᱞᱟ, ᱢᱚᱱ ᱢᱟᱹᱪᱤ ᱥᱟᱡᱟᱣ ᱮ᱾ ᱫᱩᱞᱟᱹᱲ ᱵᱟᱦᱟ ᱫᱩᱛᱩᱭ ᱢᱮ ᱢᱟᱞᱟ, ᱢᱚᱱ ᱢᱟᱹᱪᱤ ᱥᱟᱡᱟᱣ ᱮ᱾ ᱠᱟᱹᱭ ᱢᱟᱹᱭᱞᱟᱹ ᱦᱮᱸᱫᱮ ᱠᱟᱹᱭᱞᱟᱹ, ᱠᱟᱹᱭ ᱢᱟᱹᱭᱞᱟᱹ ᱦᱮᱸᱫᱮ ᱠᱟᱹᱭᱞᱟᱹ, ᱟᱢ ᱟᱢ ᱛᱮ ᱯᱚᱛᱟᱣ ᱢᱮ, ᱢᱚᱱ ᱥᱟᱡᱟᱣ ᱢᱮ ᱫᱩᱞᱟᱹᱲ ᱪᱚᱞᱚᱱ ᱛᱮ, ᱢᱚᱱ ᱥᱟᱡᱟᱣ ᱢᱮ ᱫᱩᱞᱟᱹᱲ ᱪᱚᱞᱚᱱ ᱛᱮ᱾ ᱥᱟᱡᱟᱣ ᱢᱮ᱾